ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱨᱮᱱᱟᱜ ᱠᱷᱚᱵᱚᱨ, ᱯᱚᱥᱪᱤᱢ ᱵᱟᱝᱞᱟ ᱥᱚᱨᱠᱟᱨᱤ ᱠᱚᱨᱢᱚᱪᱟᱨᱤ ᱠᱚᱣᱟᱜ ᱠᱟᱛᱷᱟᱧ ᱢᱮᱱᱫᱟ, ᱱᱩᱠᱩ ᱟᱹᱰᱤ ᱨᱟᱹᱥᱠᱟᱹ ᱠᱚ ᱥᱚᱫᱚᱨ ᱮᱫᱟ᱾ ᱪᱮᱫᱟᱜ ᱵᱟᱝᱢᱟ ᱫᱤᱨᱜᱷᱚ 10 ᱵᱚᱪᱷᱚᱨ ᱫᱷᱚᱨᱮ ᱢᱤᱫᱴᱮᱱ ᱠᱮᱥ ᱨᱮᱠᱚ ᱞᱟᱲᱟᱜ ᱠᱟᱱ ᱛᱟᱦᱮᱸᱫ ᱟᱨ ᱠᱳᱞᱠᱟᱛᱟ ᱨᱮᱱᱟᱜ ᱫᱷᱚᱨᱢᱚᱛᱚᱞᱟ ᱞᱮᱠᱟᱱ ᱡᱟᱭᱜᱟ ᱨᱮ ᱥᱚᱦᱤᱫ ᱢᱤᱱᱟᱨ ᱥᱩᱨ ᱨᱮ ᱛᱟᱸᱵᱩ ᱠᱷᱟᱴᱟᱣ ᱠᱟᱛᱮᱫ ᱠᱚ ᱛᱟᱦᱮᱸ ᱠᱟᱱ ᱛᱟᱦᱮᱸᱫ᱾ ᱫᱤᱨᱜᱷᱚ 10 ᱵᱚᱪᱷᱚᱨ ᱨᱮᱱᱟᱜ ᱡᱟᱦᱟᱸ ᱞᱟᱹᱲᱦᱟᱹᱭ, ᱚᱱᱟ ᱨᱮᱱᱟᱜ ᱢᱤᱫᱴᱮᱱ ᱨᱟᱭ ᱦᱮᱡ ᱮᱱᱟ ᱥᱩᱯᱨᱤᱢ ᱠᱳᱨᱴ ᱠᱷᱚᱱᱟᱜ᱾ ᱱᱤᱭᱟᱹ ᱢᱟᱲᱟᱝ ᱨᱮᱦᱚᱸ ᱪᱷᱚ ᱫᱷᱟᱣ ᱨᱟᱭ ᱦᱩᱭ ᱠᱟᱱᱟ ᱟᱨ ᱯᱚᱡᱤᱴᱤᱵᱷ ᱨᱟᱭ ᱜᱮ ᱦᱩᱭ ᱠᱟᱱ ᱛᱟᱦᱮᱸᱫ᱾ ᱚᱱᱟ ᱨᱟᱭ ᱠᱚᱫᱚ ᱯᱚᱥᱪᱤᱢ ᱵᱟᱝᱞᱟ ᱥᱚᱨᱠᱟᱨ ᱵᱟᱭ ᱢᱟᱱᱟᱣ ᱠᱟᱫᱟ᱾ ᱠᱟᱛᱷᱟᱧ ᱢᱮᱱᱫᱟ ᱰᱤᱮ ᱢᱟᱢᱞᱟ ᱤᱫᱤ ᱠᱟᱛᱮ᱾ ᱫᱤᱨᱜᱷᱚ 10 ᱵᱚᱪᱷᱚᱨ ᱫᱷᱚᱨᱮ ᱰᱤᱮ ᱢᱟᱢᱞᱟ ᱥᱩᱯᱨᱤᱢ ᱠᱳᱨᱴ ᱨᱮ ᱪᱟᱞᱟᱣ ᱮᱱᱟ, ᱦᱟᱭ ᱠᱳᱨᱴ ᱠᱷᱚᱱᱟᱜ ᱥᱩᱯᱨᱤᱢ ᱠᱳᱨᱴ᱾ ᱜᱚᱢᱠᱮ, ᱥᱩᱯᱨᱤᱢ ᱠᱳᱨᱴ ᱨᱮ 25% ᱰᱤᱮ ᱮᱢ ᱨᱮᱱᱟᱜ ᱠᱟᱛᱷᱟᱭ ᱢᱮᱱ ᱠᱮᱫᱟ, ᱚᱱᱟ ᱦᱚᱸ ᱟᱹᱰᱤ ᱞᱚᱜᱚᱱ, ᱢᱟᱨᱪ ᱪᱟᱸᱫᱚ ᱢᱩᱪᱟᱹᱫ ᱫᱷᱟᱹᱨᱤᱡ ᱛᱮ᱾ ᱱᱚᱣᱟ ᱟᱸᱡᱚᱢ ᱠᱟᱛᱮ ᱟᱢᱟᱜ ᱨᱤᱭᱮᱠᱥᱚᱱ ᱚᱠᱟ ᱞᱮᱠᱟ? ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱨᱤᱭᱮᱠᱥᱚᱱ ᱵᱚᱞᱛᱮ ᱫᱚ ᱱᱚᱰᱮ ᱢᱤᱥᱨᱚ ᱯᱨᱚᱛᱤᱠᱨᱤᱭᱟ ᱦᱤᱡᱩᱜ ᱠᱟᱱᱟ ᱟᱨᱠᱤ᱾ ᱢᱤᱥᱨᱚ ᱯᱨᱚᱛᱤᱠᱨᱤᱭᱟ ᱮᱭ ᱠᱟᱨᱚᱱ ᱛᱤᱧ ᱞᱟᱹᱭᱟ ᱡᱮ ᱯᱳᱭᱞᱳ ᱫᱚ ᱮᱠᱷᱟᱱ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱡᱮ 25% ᱰᱤᱮ ᱨᱮ ᱧᱟᱢ ᱨᱮᱱᱟᱜ ᱠᱟᱛᱷᱟ, ᱮᱵᱚᱝ ᱥᱩᱯᱨᱤᱢ ᱠᱳᱨᱴ ᱦᱚᱸ ᱱᱤᱭᱟᱹ ᱞᱟᱹᱭ ᱠᱮᱫᱟ ᱡᱮ ᱮᱢᱚᱜ, ᱡᱟᱛᱮ ᱨᱟᱡᱽᱡᱚ ᱥᱚᱨᱠᱟᱨ ᱡᱮᱱᱚ ᱮᱢᱚᱜ ᱢᱟᱭ᱾ ᱚᱱᱟ ᱥᱟᱶᱛᱮ ᱢᱤᱫᱴᱟᱝ ᱥᱚᱥᱛᱤ ᱧᱟᱢ ᱮᱱᱟ ᱡᱮ ᱫᱤᱨᱜᱷᱚ ᱟᱭᱤᱱᱤ ᱞᱚᱲᱟᱭ ᱢᱟᱫᱽᱫᱷᱚᱢ ᱛᱮ ᱛᱮᱦᱮᱧ ᱢᱟᱱᱮ ᱥᱚᱛᱛᱚᱨ ᱡᱚᱭ ᱦᱩᱭᱱᱟ᱾ ᱠᱟᱨᱚᱱ ᱵᱤᱜᱚᱛᱚ 10 ᱵᱚᱪᱷᱚᱨ ᱫᱷᱚᱨᱮ ᱢᱤᱫᱴᱟᱝ ᱟᱭᱤᱱᱤ ᱞᱚᱲᱟᱭ ᱪᱟᱞᱟᱜ ᱠᱟᱱ ᱛᱟᱦᱮᱸᱜᱼᱟ᱾ ᱥᱚᱨᱠᱟᱨᱤ ᱠᱚᱨᱢᱚᱪᱟᱨᱤ ᱥᱚᱝᱜᱚᱴᱷᱚᱱ ᱯᱟᱦᱴᱟ ᱠᱷᱚᱱᱟᱜ ᱱᱤᱭᱟᱹ ᱠᱮᱥ ᱠᱚᱨᱟᱣ ᱦᱩᱭ ᱞᱮᱱᱟ ᱯᱨᱚᱛᱷᱚᱢ ᱥᱮᱴ ᱨᱮ, ᱥᱮᱴ ᱠᱷᱚᱱᱟᱜ ᱦᱟᱭ ᱠᱳᱨᱴ ᱦᱩᱭᱱᱟ᱾ ᱦᱟᱭ ᱠᱳᱨᱴ ᱨᱮᱦᱚᱸ ᱡᱮ ᱢᱤᱫᱴᱟᱝ ᱟᱭᱤᱱ ᱥᱤᱠᱨᱤᱛᱤ ᱚᱫᱷᱤᱠᱟᱨ ᱠᱟᱱᱟ ᱰᱤᱮ ᱫᱚ, ᱱᱤᱭᱟᱹ ᱞᱟᱹᱭᱛᱮ ᱠᱤᱱᱛᱩ ᱦᱟᱭ ᱠᱳᱨᱴ ᱨᱟᱭ ᱮ ᱮᱢ ᱟᱠᱟᱫᱟ᱾ ᱛᱚ ᱛᱟᱨᱯᱚᱨᱮ ᱦᱚᱸ ᱥᱚᱨᱠᱟᱨ ᱯᱟᱦᱴᱟ ᱠᱷᱚᱱᱟᱜ ᱨᱤᱵᱷᱤᱭᱩ ᱯᱤᱴᱤᱥᱚᱱ ᱥᱮ ᱚᱱᱟ ᱨᱟᱭ ᱪᱮᱞᱮᱧᱡᱽ ᱠᱟᱛᱮ ᱥᱩᱯᱨᱤᱢ ᱠᱳᱨᱴ ᱪᱟᱞᱟᱣ, ᱱᱚᱜᱼᱚᱭ ᱡᱮ ᱫᱤᱨᱜᱷᱚ ᱫᱤᱱ ᱫᱷᱚᱨᱮ ᱟᱭᱤᱱᱤ ᱞᱚᱲᱟᱭ ᱮᱵᱚᱝ ᱚᱱᱟ ᱟᱭᱤᱱᱤ ᱞᱚᱲᱟᱭ ᱢᱚᱫᱽᱫᱷᱮ ᱨᱮ ᱵᱤᱵᱷᱤᱱᱱᱚ ᱨᱚᱠᱚᱢ ᱚᱱᱤᱥᱪᱚᱭᱚᱛᱟ ᱛᱟᱦᱮᱸ ᱠᱟᱱᱟ, ᱵᱤᱵᱷᱤᱱᱱᱚ ᱨᱚᱠᱚᱢ ᱥᱟᱝᱜᱚᱴᱷᱚᱱᱤᱠ ᱪᱟᱯ ᱛᱟᱦᱮᱸ ᱠᱟᱱᱟ, ᱨᱟᱡᱽᱱᱳᱭᱛᱤᱠ ᱪᱟᱯ ᱛᱟᱦᱮᱸ ᱠᱟᱱᱟ, ᱮᱵᱚᱝ ᱦᱚᱲᱟᱜ ᱦᱚᱸ ᱢᱟᱱᱮ ᱟᱥᱛᱮ ᱟᱥᱛᱮ ᱢᱤᱫᱴᱟᱝ ᱦᱚᱛᱟᱥᱟ ᱡᱟᱭᱜᱟ ᱠᱚ ᱪᱟᱞᱟᱜ ᱠᱟᱱ ᱛᱟᱦᱮᱸᱜᱼᱟ᱾ ᱚᱱᱟ ᱡᱟᱭᱜᱟ ᱨᱮ ᱥᱮᱥ ᱯᱚᱨᱡᱚᱱᱛᱚ ᱛᱮᱦᱮᱧ 25% ᱰᱤᱮ ᱡᱮ ᱨᱟᱡᱽᱡᱚ ᱥᱚᱨᱠᱟᱨ ᱮᱢ ᱦᱩᱭᱩᱜ ᱛᱟᱭᱟ, ᱱᱤᱭᱟᱹ ᱨᱟᱭ ᱫᱚ ᱠᱤᱱᱛᱩ ᱟᱹᱰᱤ ᱢᱟᱨᱟᱝ ᱢᱤᱫᱴᱟᱝ ᱥᱚᱥᱛᱤ ᱥᱮ ᱨᱟᱹᱥᱠᱟᱹ ᱨᱮᱱᱟᱜ ᱠᱷᱚᱵᱚᱨ ᱠᱟᱱᱟ᱾ ᱮᱠᱟᱞ, ᱟᱵᱚ ᱵᱚᱱ ᱟᱸᱡᱚᱢᱮ ᱠᱟᱱᱟ ᱥᱳᱭᱞᱚᱢᱟᱱ ᱢᱟᱱᱰᱤ ᱜᱚᱢᱠᱮ, ᱥᱠᱩᱞ ᱢᱟᱪᱮᱫ ᱠᱟᱱᱟᱭ, ᱢᱟᱪᱮᱫ ᱜᱚᱢᱠᱮ ᱠᱟᱱᱟᱭ᱾ ᱟᱨ ᱱᱚᱜᱼᱚ ᱱᱚᱣᱟ ᱢᱟᱪᱮᱫ ᱠᱚ ᱡᱟᱹᱥᱛᱤ ᱠᱟᱭᱛᱮ ᱢᱟᱪᱮᱫ, ᱡᱚᱛᱚ ᱥᱚᱨᱠᱟᱨᱤ ᱠᱚᱨᱢᱚᱪᱟᱨᱤ ᱜᱮ DA ᱞᱟᱹᱜᱤᱫ ᱛᱮᱠᱚ ᱞᱟᱹᱲᱦᱟᱹᱭᱮᱫ ᱛᱟᱦᱮᱸᱫ, ᱢᱮᱱᱠᱷᱟᱱ ᱢᱟᱪᱮᱫ ᱠᱚ ᱵᱤᱥᱮᱥ ᱵᱷᱩᱢᱤᱠᱟ ᱠᱚ ᱯᱟᱞᱚᱱ ᱞᱮᱫᱟ᱾ ᱟᱨ ᱱᱚᱣᱟ ᱨᱮ ᱱᱩᱭ ᱜᱚᱢᱠᱮ ᱟᱵᱚᱨᱮᱱ ᱥᱟᱱᱛᱟᱲ ᱥᱚᱢᱟᱡᱽ ᱠᱷᱚᱱ ᱦᱚᱸ ᱟᱭᱢᱟ ᱠᱚ ᱛᱟᱦᱮᱸ ᱠᱟᱱᱟ᱾ ᱚᱱᱟ ᱥᱟᱶ ᱥᱟᱶᱛᱮ ᱥᱳᱭᱞᱩᱢᱟᱱ ᱢᱟᱱᱰᱤ ᱜᱚᱢᱠᱮ ᱦᱚᱸ ᱟᱹᱰᱤ ᱜᱩᱨᱩᱛᱛᱚᱯᱩᱨᱱᱚ ᱵᱷᱩᱢᱤᱠᱟᱭ ᱯᱟᱞᱚᱱ ᱟᱠᱟᱫ ᱛᱟᱦᱮᱸᱫ᱾ ᱜᱚᱢᱠᱮ, ᱩᱱᱫᱤᱱ ᱨᱮᱱᱟᱜ ᱡᱟᱦᱟᱸ ᱱᱚᱜᱼᱚ ᱱᱟ ᱟᱭᱤᱱᱤ ᱞᱚᱲᱟᱭ, ᱟᱭᱤᱱᱤ ᱞᱟᱹᱲᱦᱟᱹᱭ, ᱱᱚᱣᱟ ᱨᱮᱱᱟᱜ ᱡᱚᱛᱚ ᱠᱷᱚᱱ ᱠᱚᱴᱷᱤᱱ ᱥᱚᱢᱚᱭ ᱚᱠᱟ ᱞᱮᱠᱟ ᱯᱮ ᱟᱹᱭᱠᱟᱹᱣᱮᱫ ᱛᱟᱦᱮᱸᱫ ᱥᱮ ᱚᱠᱟ ᱞᱮᱠᱟ ᱛᱟᱦᱮᱸ ᱠᱟᱱᱟ? ᱚᱠᱟ ᱥᱚᱢᱚᱭ ᱯᱮ ᱵᱩᱡᱮᱫ ᱛᱟᱦᱮᱸᱫ ᱡᱮ ᱱᱚᱣᱟ ᱫᱚ ᱥᱚᱨᱵᱚᱪᱪᱚ ᱢᱤᱫᱴᱮᱱ ᱞᱟᱹᱲᱦᱟᱹᱭ ᱠᱟᱱᱟ? ᱥᱚᱨᱵᱚᱪᱪᱚ, ᱱᱤᱭᱟᱹ ᱟᱭᱤᱱᱤ ᱞᱚᱲᱟᱭ ᱨᱮᱱᱟᱜ ᱡᱚᱛᱚ ᱠᱷᱚᱱᱟᱜ ᱠᱚᱴᱷᱤᱱ ᱥᱚᱢᱚᱭ ᱛᱟᱦᱮᱸ ᱠᱟᱱᱟ ᱡᱮ ᱥᱚᱨᱠᱟᱨ ᱡᱚᱠᱷᱚᱱ ᱤᱪᱪᱷᱟᱠᱨᱤᱛᱚ ᱵᱷᱟᱵᱮ ᱱᱤᱭᱟᱹ ᱯᱨᱚᱠᱨᱤᱭᱟ ᱫᱤᱨᱜᱷᱟᱭᱤᱛᱚ ᱠᱟᱫᱟᱭ᱾ ᱫᱤᱨᱜᱷᱟᱭᱤᱛᱚ ᱠᱟᱫᱟᱭ ᱪᱮᱫᱠᱟ? ᱵᱤᱵᱷᱤᱱᱱᱚ ᱥᱚᱢᱚᱭ ᱪᱮᱞᱮᱧᱡᱽ ᱮ ᱠᱚᱨᱟᱣ ᱠᱟᱫᱟ, ᱦᱮᱸ, ᱟᱭᱤᱱᱤ ᱵᱷᱟᱵᱮ ᱜᱮ ᱱᱤᱭᱟᱹ ᱨᱮᱱᱟᱜ ᱯᱨᱚᱛᱤᱵᱟᱫ ᱮ ᱠᱚᱨᱟᱣ ᱠᱟᱫᱟ ᱥᱮ ᱱᱤᱭᱟᱹ ᱡᱟᱛᱮ ᱠᱷᱚᱱᱰᱚᱱ ᱜᱟᱱᱚᱜ ᱢᱟ ᱥᱮ ᱵᱟᱝ ᱮᱢ ᱦᱩᱭᱩᱜ ᱛᱟᱢᱟ, ᱱᱤᱭᱟᱹ ᱨᱮᱜᱮ ᱥᱚᱨᱵᱚᱪᱪᱚ ᱥᱛᱚᱨ ᱨᱮᱱ ᱩᱠᱤᱞ ᱢᱟᱫᱽᱫᱷᱚᱢ ᱛᱮ ᱱᱤᱭᱟᱹ ᱨᱟᱭ ᱟᱠᱚᱴ ᱨᱮᱱᱟᱜ ᱮ ᱪᱮᱥᱴᱟ ᱟᱠᱟᱫᱟ ᱡᱟᱛᱮ DA ᱥᱚᱨᱠᱟᱨᱤ ᱠᱚᱨᱢᱚᱪᱟᱨᱤ ᱵᱟᱝ ᱠᱚ ᱧᱟᱢᱟ᱾ ᱛᱚ ᱠᱚᱴᱷᱤᱱ ᱥᱚᱢᱚᱭ ᱫᱚ ᱱᱤᱭᱟᱹ ᱠᱟᱱᱟ ᱡᱮ ᱱᱚᱜᱼᱚᱭ ᱫᱤᱨᱜᱷᱚ ᱟᱭᱤᱱᱤ ᱞᱚᱲᱟᱭ, ᱱᱤᱭᱟᱹ ᱟᱭᱤᱱᱤ ᱞᱚᱲᱟᱭ ᱨᱮ ᱥᱚᱵ ᱥᱚᱢᱚᱭ ᱜᱮ ᱡᱟᱦᱟᱸ ᱥᱚᱨᱠᱟᱨᱤ ᱠᱚᱨᱢᱚᱪᱟᱨᱤ ᱠᱚ ᱛᱟᱦᱮᱸ ᱠᱟᱱᱟ, ᱯᱮᱱᱥᱚᱱᱟᱨ ᱠᱚ ᱛᱟᱦᱮᱸ ᱠᱟᱱᱟ, ᱱᱩᱠᱩ ᱩᱱᱫᱤᱱ ᱫᱷᱚᱨᱮ ᱫᱷᱳᱨᱡᱚ ᱵᱟᱝᱠᱚ ᱥᱟᱵ ᱫᱟᱲᱮ ᱠᱟᱫᱟ, ᱠᱚᱠᱷᱚᱱᱳ ᱠᱚᱠᱷᱚᱱᱳ ᱦᱚᱛᱟᱥᱟ ᱜᱨᱚᱥᱛᱚ ᱟᱠᱟᱱᱟ ᱠᱚ, ᱠᱚᱠᱷᱚᱱᱳ ᱠᱚᱠᱷᱚᱱᱳ ᱵᱤᱵᱷᱤᱱᱱᱚ ᱨᱚᱠᱚᱢ ᱫᱚᱢᱚᱱ ᱯᱤᱲᱚᱱ ᱦᱩᱭ ᱠᱟᱱᱟ ᱟᱱᱫᱳᱞᱚᱱ ᱴᱷᱮᱠᱟᱣ ᱞᱟᱹᱜᱤᱫ, ᱠᱚᱠᱷᱚᱱᱳ ᱮᱢᱚᱱ ᱦᱩᱭ ᱠᱟᱱᱟ ᱠᱳᱞᱠᱟᱛᱟ ᱨᱟᱡᱽᱯᱚᱛᱷ ᱠᱷᱚᱱᱟᱜ ᱢᱟᱱᱮ ᱞᱟᱜᱟ ᱥᱟᱵ ᱠᱟᱛᱮ ᱞᱚᱠᱟᱯ ᱨᱮᱠᱚ ᱠᱷᱟᱹᱲ ᱠᱟᱜ ᱠᱚᱣᱟ ᱠᱚ᱾ ᱛᱚ ᱦᱚᱲ ᱵᱩᱡᱷᱟᱹᱣ ᱠᱤᱱᱛᱩ ᱟᱹᱰᱤ ᱠᱚᱴᱷᱤᱱ ᱛᱟᱦᱮᱸ ᱠᱟᱱᱟ, ᱦᱚᱲᱟᱜ ᱵᱷᱚᱨᱥᱟ ᱫᱚᱦᱚ ᱟᱹᱰᱤ ᱠᱚᱴᱷᱤᱱ ᱛᱟᱦᱮᱸ ᱠᱟᱱᱟ᱾ ᱛᱚᱵᱩ ᱨᱮᱦᱚᱸ ᱥᱚᱝᱜᱨᱟᱢᱤ ᱡᱳᱣᱛᱷᱚ ᱢᱚᱧᱪᱚ ᱨᱮᱱ ᱡᱟᱦᱟᱸ ᱛᱤᱱᱟᱹᱜ ᱜᱮ ᱥᱚᱫᱚᱥᱥᱚ ᱠᱚ ᱛᱟᱦᱮᱸ ᱠᱟᱱᱟ, ᱥᱚᱝᱜᱨᱟᱢᱤ ᱥᱚᱫᱚᱥᱥᱚ, ᱩᱱᱠᱩ ᱵᱟᱨ ᱵᱟᱨ ᱫᱷᱚᱨᱮ ᱦᱚᱲ ᱥᱟᱞᱟᱜ ᱯᱨᱚᱛᱤᱱᱤᱭᱚᱛᱚ ᱢᱤᱫᱴᱟᱝ ᱡᱳᱜᱽ ᱥᱩᱛᱨᱚ ᱠᱚ ᱫᱚᱦᱚᱭᱮᱫ ᱛᱟᱦᱮᱸᱫ ᱮᱵᱚᱝ ᱥᱚᱵ ᱥᱚᱢᱚᱭ ᱢᱤᱫᱴᱟᱝ ᱯᱚᱡᱤᱴᱤᱵᱷ ᱪᱤᱱᱛᱟᱹ ᱵᱷᱟᱵᱽᱱᱟ, ᱤᱛᱤᱵᱟᱪᱚᱠ ᱪᱤᱱᱛᱟᱹ ᱵᱷᱟᱵᱽᱱᱟ ᱡᱮ ᱵᱟᱝ, ᱵᱷᱟᱨᱚᱛᱵᱚᱨᱥᱚ ᱨᱮᱱᱟᱜ ᱡᱟᱦᱟᱸ ᱟᱭᱤᱱ ᱵᱮᱵᱚᱥᱛᱷᱟ ᱦᱮᱱᱟᱜᱼᱟ, ᱚᱱᱟ ᱥᱟᱝᱵᱤᱫᱷᱟᱱᱤᱠ ᱟᱠᱟᱨ ᱛᱮᱜᱮ ᱟᱵᱚ ᱞᱟᱹᱲᱦᱟᱹᱭ ᱠᱟᱛᱮ ᱚᱱᱟ ᱨᱮᱱᱟᱜ ᱚᱫᱷᱤᱠᱟᱨ ᱵᱚᱱ ᱯᱨᱚᱛᱤᱥᱴᱷᱟᱭᱟᱵᱚᱱ᱾ ᱛᱚ ᱡᱚᱛᱚ ᱠᱷᱚᱱᱟᱜ ᱠᱚᱴᱷᱤᱱ ᱥᱚᱢᱚᱭ ᱫᱚ ᱱᱤᱭᱟᱹ ᱠᱚᱜᱮ, ᱦᱮᱸ, ᱡᱮ ᱫᱷᱳᱨᱡᱚ ᱥᱟᱶᱛᱮ ᱚᱱᱟ ᱞᱟᱹᱲᱦᱟᱹᱭ ᱪᱟᱹᱞᱩ ᱤᱫᱤ᱾ ᱠᱟᱨᱚᱱ ᱡᱩᱫᱤ ᱚᱱᱟ ᱞᱟᱹᱲᱦᱟᱹᱭ ᱡᱩᱫᱤ ᱫᱷᱳᱨᱡᱚ ᱥᱟᱛᱮ ᱡᱩᱫᱤ ᱫᱤᱨᱜᱷᱚᱫᱤᱱ ᱵᱟᱢ ᱪᱟᱹᱞᱩ ᱫᱟᱲᱮᱭᱟᱜᱼᱟ, ᱛᱟᱦᱞᱮ ᱟᱢ ᱛᱮᱜᱮ ᱚᱱᱟ ᱞᱟᱹᱲᱦᱟᱹᱭ ᱠᱷᱚᱱᱟᱜ ᱮᱢ ᱛᱟᱭᱱᱚᱢᱚᱜ ᱠᱟᱱᱟ᱾ ᱱᱤᱭᱟᱹ ᱜᱮ ᱢᱤᱫᱴᱟᱝ ᱠᱚᱴᱷᱤᱱ ᱥᱚᱢᱚᱭ ᱢᱚᱫᱽᱫᱷᱮ ᱨᱮ ᱛᱟᱦᱮᱸ ᱠᱟᱱᱟ᱾ ᱱᱚᱜᱼᱚ ᱱᱚᱣᱟ ᱡᱤᱛᱠᱟᱹᱨ, ᱱᱚᱜᱼᱚ ᱱᱚᱣᱟ ᱡᱤᱛᱠᱟᱹᱨ ᱫᱚ ᱚᱠᱟ ᱞᱮᱠᱟ ᱦᱟᱸᱜ ᱮᱢ ᱧᱮᱞᱮᱫ ᱛᱟᱵᱚᱱᱟ? ᱱᱚᱣᱟ ᱫᱚ ᱠᱮᱵᱚᱞ ᱴᱟᱠᱟ ᱠᱟᱹᱣᱰᱤ, ᱴᱟᱠᱟ ᱯᱚᱭᱥᱟ ᱨᱳᱡᱽᱜᱟᱨ ᱨᱮᱱᱟᱜ ᱡᱟᱦᱟᱸ ᱢᱤᱫᱴᱮᱱ ᱯᱟᱱᱛᱷᱟ, ᱱᱚᱣᱟ ᱨᱮᱱᱟᱜ ᱡᱚᱭ ᱮᱢ ᱧᱮᱞᱮᱫ ᱛᱟᱵᱚᱱᱟ, ᱥᱮ ᱱᱚᱣᱟ ᱢᱤᱫᱴᱮᱱ ᱚᱥᱛᱤᱛᱛᱚ ᱨᱮᱱᱟᱜ ᱞᱟᱹᱲᱦᱟᱹᱭ ᱥᱮ ᱟᱛᱢᱚ ᱥᱚᱱᱢᱟᱱ ᱨᱮᱱᱟᱜ ᱢᱤᱫᱴᱮᱱ ᱞᱟᱹᱲᱦᱟᱹᱭ ᱞᱮᱠᱟᱢ ᱧᱮᱞ ᱠᱮᱫᱟ ᱱᱚᱣᱟ? ᱱᱤᱭᱟᱹ ᱨᱮᱱᱟᱜ ᱛᱮᱞᱟ ᱞᱮᱠᱟ ᱛᱮᱫᱚᱧ ᱞᱟᱹᱭᱟ ᱡᱮ ᱥᱩᱯᱨᱤᱢ ᱠᱳᱨᱴ ᱨᱮ ᱡᱟᱦᱟᱸ ᱨᱟᱭ ᱦᱩᱭᱱᱟ, ᱱᱤᱭᱟᱹ ᱫᱚ ᱡᱚᱛᱚ ᱠᱷᱚᱱᱟᱜ ᱵᱮᱥᱤ ᱠᱟᱭᱛᱮ ᱚᱫᱷᱤᱠᱟᱨ ᱨᱮᱱᱟᱜ ᱡᱚᱭ ᱦᱩᱭᱱᱟ᱾ ᱚᱱᱟ ᱥᱟᱶᱛᱮ ᱟᱛᱢᱚ ᱥᱚᱱᱢᱟᱱ ᱨᱮᱱᱟᱜ ᱢᱤᱫᱴᱟᱝ ᱞᱟᱹᱲᱦᱟᱹᱭ ᱛᱟᱦᱮᱸ ᱠᱟᱱᱟ, ᱚᱱᱟ ᱨᱮᱦᱚᱸ ᱡᱚᱭ ᱦᱩᱭᱱᱟ᱾ ᱟᱨᱛᱷᱤᱠ ᱫᱤᱠ ᱛᱷᱮᱠᱮ ᱢᱟᱛᱚ ᱢᱤᱫᱴᱟᱝ ᱵᱚᱲᱚ ᱡᱚᱭ ᱠᱟᱱ ᱜᱮᱭᱟ, ᱠᱟᱨᱚᱱ ᱡᱮᱵᱷᱟᱵᱮ ᱵᱟᱡᱟᱨ ᱢᱩᱞᱞᱚ ᱫᱤᱱ ᱫᱤᱱ ᱵᱟᱹᱲᱛᱤᱜ ᱠᱟᱱᱟ, ᱦᱮᱸ, ᱡᱮ ᱱᱚᱜᱼᱚᱭ ᱰᱤᱮ ᱫᱚᱠᱚ ᱮᱢ ᱟᱠᱚ ᱡᱮ ᱵᱟᱡᱟᱨ ᱨᱮᱱᱟᱜ ᱫᱨᱚᱵ্য ᱢᱩᱞᱞᱚ ᱡᱮᱨᱚᱠᱚᱢ ᱵᱨᱤᱫᱽᱫᱷᱤᱜ ᱠᱟᱱᱟ, ᱚᱱᱟ ᱥᱟᱶᱛᱮ ᱛᱟᱞ ᱫᱚᱦᱚ ᱠᱟᱛᱮ ᱢᱟᱱᱩᱥᱟᱜ ᱠᱨᱚᱭ ᱠᱷᱚᱢᱚᱛᱟ ᱡᱟᱛᱮ ᱴᱷᱤᱠ ᱜᱮ ᱛᱟᱦᱮᱱ ᱢᱟ, ᱚᱱᱟ ᱠᱷᱟᱹᱛᱤᱨ ᱛᱮᱜᱮ ᱠᱮᱱᱫᱨᱚ ᱥᱚᱨᱠᱟᱨ ᱵᱚᱞᱚ, ᱨᱟᱡᱽᱡᱚ ᱥᱚᱨᱠᱟᱨ ᱵᱚᱞᱚ, ᱰᱤᱮ ᱜᱷᱳᱥᱚᱱᱟᱭᱟᱭ᱾ ᱛᱚ ᱱᱤᱭᱟᱹ ᱫᱚ ᱚᱵᱚᱥᱥᱳᱭ ᱢᱤᱫᱴᱟᱝ ᱟᱨᱛᱷᱤᱠ ᱡᱚᱭ ᱠᱟᱱᱟ, ᱠᱤᱱᱛᱩ ᱚᱱᱟ ᱥᱟᱶᱛᱮ ᱤᱧ ᱫᱩᱧ ᱞᱟᱹᱭᱟ ᱡᱮ ᱟᱹᱰᱤ ᱢᱟᱨᱟᱝ ᱢᱤᱫᱴᱟᱝ ᱚᱫᱷᱤᱠᱟᱨ ᱨᱚᱠᱷᱟ ᱨᱮᱱᱟᱜ ᱞᱟᱹᱲᱦᱟᱹᱭ ᱨᱮ ᱡᱤᱛᱠᱟᱹᱨ ᱧᱟᱢ ᱟᱠᱟᱱᱟ᱾ ᱚᱱᱟ ᱥᱟᱶᱛᱮ ᱢᱤᱫᱴᱟᱝ ᱟᱛᱢᱚ ᱥᱚᱱᱢᱟᱱ ᱢᱤᱫᱴᱟᱝ ᱛᱟᱦᱮᱸ ᱠᱟᱱᱟ ᱡᱮ ᱟᱞᱮ ᱴᱷᱤᱠ ᱡᱟᱭᱜᱟ ᱨᱮ ᱥᱚᱨᱠᱟᱨ ᱫᱟᱹᱵᱤ ᱞᱮ ᱫᱚᱦᱚ ᱠᱟᱣᱫᱮᱭᱟ, ᱥᱚᱨᱠᱟᱨ ᱮᱢᱛᱮ ᱵᱟᱫᱽᱫᱷᱚᱜᱼᱟᱭ᱾ ᱚᱱᱟ ᱠᱷᱟᱹᱛᱤᱨ ᱛᱮᱜᱮ ᱱᱤᱭᱟᱹ ᱠᱚᱨᱢᱚᱪᱟᱨᱤ, ᱥᱚᱨᱠᱟᱨᱤ ᱠᱚᱨᱢᱚᱪᱟᱨᱤ ᱥᱮ ᱯᱮᱱᱥᱚᱱ ᱦᱳᱞᱰᱟᱨ ᱡᱟᱦᱟᱸᱭ ᱠᱚ ᱦᱮᱱᱟᱜ ᱠᱚᱣᱟ, ᱟᱛᱢᱚᱢᱚᱨᱡᱟᱫᱟ, ᱥᱚᱱᱢᱟᱱ, ᱚᱫᱷᱤᱠᱟᱨ ᱨᱮᱱᱟᱜ ᱞᱟᱹᱲᱦᱟᱹᱭ ᱨᱮ ᱠᱤᱱᱛᱩ ᱱᱤᱭᱟᱹ ᱡᱚᱭ ᱧᱟᱢ ᱟᱠᱟᱱᱟ᱾ ᱥᱚᱨᱠᱟᱨ ᱵᱟᱨ ᱵᱟᱨ ᱮ ᱞᱟᱹᱭ ᱠᱟᱫᱟ, ᱱᱩᱭ ᱥᱚᱨᱠᱟᱨ ᱡᱚᱛᱚ ᱵᱟᱨ ᱯᱮ ᱡᱤᱛᱠᱟᱹᱨ ᱠᱟᱱᱟ ᱥᱮ ᱟᱹᱣᱨᱤ ᱡᱤᱛᱠᱟᱹᱨᱚᱜ ᱫᱷᱟᱹᱨᱤᱡ, ᱠᱳᱨᱴ ᱨᱮ ᱟᱹᱣᱨᱤ ᱪᱟᱞᱟᱜ ᱫᱷᱟᱹᱨᱤᱡ ᱦᱚᱸ ᱟᱯᱮ ᱡᱚᱠᱷᱚᱱ ᱠᱚᱯᱮ ᱫᱟᱹᱵᱤ ᱠᱟᱫᱟ, ᱛᱚᱠᱷᱚᱱᱮ ᱢᱮᱱ ᱠᱟᱫᱟ ᱡᱮ ᱯᱚᱥᱪᱤᱢ ᱵᱟᱝᱞᱟ ᱥᱚᱨᱠᱟᱨᱟᱜ, ᱢᱚᱢᱚᱛᱟ ᱵᱮᱱᱟᱨᱡᱤ ᱥᱚᱨᱠᱟᱨᱟᱜ ᱠᱟᱹᱣᱰᱤ ᱵᱟᱹᱱᱩᱜᱼᱟ᱾ ᱚᱛᱷᱚᱪᱚ ᱧᱮᱞᱚᱜ ᱠᱟᱱᱟ ᱵᱤᱵᱷᱤᱱᱱᱚ ᱠᱷᱟᱛ ᱨᱮ, ᱚᱱᱟ ᱫᱚ ᱢᱮᱞᱟ ᱠᱷᱮᱞᱟ ᱦᱩᱭ ᱫᱟᱲᱮᱭᱟᱜᱼᱟ, ᱚᱱᱟ ᱫᱚ ᱵᱤᱵᱷᱤᱱᱱᱚ ᱨᱚᱠᱚᱢ ᱵᱷᱟᱛᱟ ᱦᱩᱭ ᱫᱟᱲᱮᱭᱟᱜᱼᱟ, ᱚᱱᱟ ᱫᱚ ᱯᱩᱡᱟᱹ ᱨᱮᱱᱟᱜ ᱵᱮᱯᱟᱨ ᱦᱩᱭ ᱫᱟᱲᱮᱭᱟᱜᱼᱟ, ᱱᱚᱣᱟ ᱠᱚᱨᱮ ᱴᱟᱠᱟ ᱯᱚᱭᱥᱟᱭ ᱯᱤᱞᱦᱟᱹᱣ ᱟᱠᱟᱫᱟ ᱢᱮᱱ ᱜᱟᱱᱚᱜᱼᱟ᱾ ᱟᱫᱚ ᱱᱚᱣᱟ ᱡᱚᱭ ᱟᱢ ᱚᱠᱟ ᱞᱮᱠᱟᱢ ᱧᱮᱞ ᱮᱫᱟ? ᱥᱚᱨᱠᱟᱨᱟᱜ ᱱᱚᱜᱼᱚᱭ ᱱᱚᱣᱟ ᱡᱟᱦᱟᱸᱭ ᱢᱮᱱᱮᱫ ᱛᱟᱦᱮᱸᱫ ᱡᱮ ᱟᱨᱛᱷᱤᱠ ᱥᱚᱝᱠᱚᱴ ᱢᱮᱱᱟᱜ ᱛᱤᱧᱟᱹ, ᱱᱚᱣᱟ ᱵᱟᱨ ᱵᱟᱨᱮ ᱴᱟᱞ ᱵᱟᱦᱟᱱᱟᱣ ᱟᱠᱟᱫᱟ, ᱱᱚᱣᱟ ᱫᱤᱠ ᱟᱢ ᱚᱠᱟ ᱞᱮᱠᱟᱢ ᱧᱮᱞᱮᱫᱼᱟ? ᱥᱚᱨᱠᱟᱨ ᱡᱟᱦᱟᱸᱭ ᱞᱟᱹᱭ ᱮᱫᱟ, ᱥᱚᱨᱠᱟᱨ ᱢᱩᱞᱚᱛᱚ ᱪᱟᱞᱟᱜ ᱠᱟᱱᱟ ᱥᱚᱨᱠᱟᱨᱤ ᱠᱚᱨᱢᱚᱪᱟᱨᱤ ᱦᱮᱱᱟᱜ ᱠᱚᱣᱟ ᱩᱱᱠᱩ ᱫᱟᱨᱟᱭ ᱛᱮᱜᱮ᱾ ᱥᱚᱨᱠᱟᱨ ᱨᱮᱱ ᱢᱩᱞ ᱪᱟᱞᱤᱠᱟ ᱥᱚᱠᱛᱤ ᱠᱟᱱᱟ ᱠᱚ ᱦᱩᱭᱩᱜ ᱠᱟᱱᱟ ᱱᱩᱠᱩ ᱨᱟᱡᱽ ᱠᱚᱨᱢᱚᱪᱟᱨᱤ᱾ ᱞᱟᱦᱟᱛᱮ ᱡᱟᱦᱟᱸᱭ ᱠᱚ ᱠᱟᱹᱢᱤᱭᱮᱫ ᱛᱟᱦᱮᱸᱫ, ᱱᱤᱛᱚᱜ ᱫᱚ ᱨᱤᱴᱟᱭᱟᱨᱰ ᱠᱟᱱᱟ ᱠᱚ, ᱱᱩᱠᱩ ᱠᱚ ᱯᱮᱱᱥᱚᱱ ᱠᱚ ᱧᱟᱢ ᱮᱫᱟ, ᱥᱚᱨᱠᱟᱨ ᱠᱚ ᱪᱟᱹᱞᱩ ᱟᱹᱜᱩ ᱠᱟᱫᱟ ᱱᱩᱠᱩ᱾ ᱚᱨᱛᱷᱟᱛ ᱢᱤᱫ ᱠᱟᱛᱷᱟ ᱛᱮ ᱞᱟᱹᱭ ᱜᱟᱱᱚᱜᱼᱟ, ᱥᱚᱨᱠᱟᱨ ᱡᱩᱫᱤ ᱪᱟᱞᱟᱜ ᱠᱟᱱ ᱠᱷᱟᱱ ᱫᱚ ᱱᱩᱠᱩ ᱥᱚᱨᱠᱟᱨᱤ ᱠᱚᱨᱢᱚᱪᱟᱨᱤ ᱠᱷᱟᱹᱛᱤᱨ ᱛᱮ᱾ ᱮᱵᱚᱝ ᱱᱩᱠᱩ ᱡᱟᱦᱟᱸ ᱠᱚ ᱠᱟᱹᱢᱤᱭ ᱫᱟᱠᱚ, ᱥᱮ ᱦᱤᱥᱟᱹᱵ ᱛᱮ ᱱᱩᱠᱩᱣᱟᱜ ᱢᱤᱫᱴᱟᱝ ᱚᱫᱷᱤᱠᱟᱨ ᱠᱟᱱ ᱛᱟᱠᱚᱣᱟ ᱡᱮ ᱵᱮᱛᱚᱱ ᱥᱮ ᱰᱤᱮ, ᱱᱤᱭᱟᱹ ᱚᱫᱷᱤᱠᱟᱨ ᱠᱟᱱ ᱛᱟᱠᱚᱣᱟ᱾ ᱱᱤᱭᱟᱹ ᱠᱷᱚᱨᱵᱚ ᱠᱟᱛᱮ ᱟᱢ ᱡᱩᱫᱤ ᱢᱮᱞᱟ ᱠᱷᱮᱞᱟ ᱜᱮᱢ ᱠᱚᱨᱟᱣᱟ, ᱛᱟᱦᱚᱞᱮ ᱠᱷᱟᱱ ᱫᱚ ᱤᱧ ᱫᱩᱧ ᱞᱟᱹᱭᱟ ᱡᱮ ᱢᱤᱫᱴᱟᱝ ᱦᱚᱲ ᱚᱫᱷᱤᱠᱟᱨ ᱵᱚᱧᱪᱤᱛᱚ ᱠᱟᱛᱮ ᱟᱢ ᱮᱴᱟᱜ ᱡᱟᱭᱜᱟ ᱨᱮ ᱚᱱᱟ ᱚᱨᱛᱷᱚᱢ ᱵᱚᱨᱟᱫᱫᱚᱭᱮᱫᱟ᱾ ᱠᱟᱡᱮᱭ ᱵᱟᱨ ᱵᱟᱨ ᱡᱮ ᱟᱨᱛᱷᱤᱠ ᱚᱱᱚᱴᱚᱱ ᱨᱮᱱᱟᱜ ᱡᱟᱦᱟᱸ ᱠᱟᱛᱷᱟᱭ ᱞᱟᱹᱭ ᱦᱚᱪᱚᱭᱮᱫᱟ, ᱱᱤᱭᱟᱹ ᱫᱚ ᱠᱤᱱᱛᱩ ᱴᱷᱤᱠ ᱫᱚ ᱵᱟᱝ ᱠᱟᱱᱟ᱾ ᱟᱵᱚ ᱵᱚᱱ ᱧᱮᱞ ᱠᱟᱫᱟ ᱵᱤᱜᱚᱛᱚ ᱵᱚᱪᱷᱚᱨ ᱨᱮ ᱥᱮ ᱵᱤᱜᱚᱛᱚ ᱫᱤᱱ ᱜᱩᱞᱳᱛᱮ ᱡᱮᱢᱚᱱ ᱵᱤᱵᱷᱤᱱᱱᱚ ᱠᱷᱟᱛ ᱨᱮ ᱚᱡᱟᱪᱤᱛᱚ ᱢᱤᱫᱴᱟᱝ ᱠᱷᱚᱨᱪᱟ ᱦᱩᱭᱩᱜ ᱠᱟᱱᱟ᱾ ᱨᱟᱡᱽᱡᱚ ᱨᱮᱱᱟᱜ ᱩᱱᱱᱚᱭᱚᱱ ᱥᱮ ᱯᱨᱚᱠᱚᱞᱯᱚ ᱥᱮ ᱵᱤᱵᱷᱤᱱᱱᱚ ᱯᱨᱚᱠᱟᱨ ᱵᱷᱟᱛᱟ ᱥᱮ ᱵᱤᱵᱷᱤᱱᱱᱚ ᱨᱚᱠᱚᱢ ᱵᱤᱜᱽᱜᱟᱯᱚᱱ ᱵᱟᱵᱚᱫ ᱛᱮᱦᱚᱸ ᱯᱨᱚᱪᱩᱨ ᱴᱟᱠᱟ ᱠᱷᱚᱨᱪᱟᱜ ᱠᱟᱱᱟ᱾ ᱚᱛᱷᱚᱪᱚ ᱥᱚᱨᱠᱟᱨᱤ ᱠᱚᱨᱢᱚᱪᱟᱨᱤ ᱫᱚ ᱟᱠᱚ ᱡᱟᱦᱟᱸ ᱠᱟᱹᱢᱤ ᱵᱚᱫᱚᱞ ᱛᱮ ᱱᱮᱡᱽᱡᱚ ᱯᱨᱟᱯᱯᱚ ᱴᱟᱠᱟ ᱠᱟᱱ ᱛᱟᱠᱚᱣᱟ, ᱚᱱᱟ ᱨᱮᱫᱚ ᱟᱢ ᱟᱨᱛᱷᱤᱠ ᱥᱚᱝᱠᱚᱴ ᱨᱮᱱᱟᱜ ᱠᱟᱛᱷᱟᱢ ᱞᱟᱹᱭᱫᱟ᱾ ᱱᱤᱭᱟᱹ ᱫᱚ ᱮᱠᱵᱟᱨᱮ ᱵᱷᱩᱞ ᱯᱨᱚᱪᱟᱨ ᱦᱩᱭᱩᱜ ᱠᱟᱱᱟ᱾ ᱟᱵᱚ ᱢᱟᱱᱩᱥ ᱢᱚᱫᱽᱫᱷᱮ ᱨᱮ ᱢᱤᱫᱴᱟᱝ ᱵᱤᱵᱷᱮᱫ ᱥᱨᱤᱥᱴᱤ ᱨᱮᱱᱟᱜ ᱢᱤᱫᱴᱟᱝ ᱠᱟᱛᱷᱟ ᱞᱟᱹᱭ ᱦᱩᱭᱩᱜ ᱠᱟᱱᱟ᱾ ᱠᱟᱨᱚᱱ ᱥᱚᱨᱠᱟᱨᱤ ᱠᱚᱨᱢᱚᱪᱟᱨᱤ ᱢᱟᱱᱮ ᱡᱮ ᱥᱩᱫᱷᱩ ᱠᱚ ᱫᱩᱲᱩᱵ ᱫᱩᱲᱩᱵ ᱵᱮᱛᱚᱱ ᱠᱚ ᱧᱟᱢᱟ ᱤᱱᱠᱟᱹ ᱫᱚ ᱵᱟᱝ, ᱩᱱᱠᱩ ᱜᱮ ᱠᱤᱱᱛᱩ ᱥᱚᱨᱠᱟᱨ ᱠᱚ ᱪᱟᱹᱞᱩᱭᱮᱫᱟ, ᱵᱤᱵᱷᱤᱱᱱᱚ ᱨᱚᱠᱚᱢ ᱯᱨᱚᱠᱚᱞᱯᱚ, ᱯᱚᱨᱤᱠᱟᱴᱷᱟᱢᱳ, ᱯᱚᱨᱤᱥᱮᱵᱟ, ᱦᱮᱸ, ᱡᱚᱛᱚ ᱩᱱᱠᱩ ᱫᱟᱨᱟᱭ ᱛᱮᱜᱮ ᱦᱩᱭᱩᱜ ᱠᱟᱱᱟ᱾ ᱛᱚ ᱤᱪᱪᱷᱟᱠᱨᱤᱛᱚ ᱵᱷᱟᱵᱮ ᱱᱤᱭᱟᱹ ᱫᱚ ᱢᱤᱫᱴᱟᱝ ᱦᱚᱲ ᱴᱷᱮᱱ ᱢᱤᱫᱴᱟᱝ ᱵᱷᱩᱞ ᱢᱮᱥᱮᱡᱽ ᱪᱟᱞᱟᱜ ᱦᱩᱭᱩᱜ ᱠᱟᱱᱟ, ᱨᱟᱡᱽᱱᱳᱭᱛᱤᱠ ᱯᱷᱟᱭᱫᱟ ᱞᱩᱴᱟᱹᱣ ᱞᱟᱹᱜᱤᱫ, ᱡᱮ ᱵᱤᱵᱷᱤᱱᱱᱚ ᱯᱨᱚᱠᱚᱞᱯᱚ ᱪᱟᱹᱞᱩ ᱠᱟᱛᱮ ᱤᱧ ᱴᱷᱮᱱ ᱵᱮᱥᱤ ᱯᱚᱭᱥᱟ ᱵᱟᱹᱱᱩᱜᱼᱟ, ᱚᱱᱟ ᱦᱚᱛᱮᱡ ᱛᱮ ᱵᱟᱹᱧ ᱮᱢᱟ ᱠᱚ ᱠᱟᱱᱟ᱾ ᱱᱤᱭᱟᱹ ᱫᱚ ᱟᱨᱛᱷᱤᱠ ᱥᱚᱝᱠᱚᱴ ᱠᱤᱱᱛᱩ ᱥᱚᱨᱠᱟᱨ ᱜᱮ ᱛᱮᱭᱟᱨ ᱠᱟᱫᱟᱭ ᱦᱚᱲ ᱴᱷᱮᱱ ᱢᱤᱫᱴᱟᱝ ᱨᱟᱡᱽᱱᱳᱭᱛᱤᱠ ᱯᱷᱟᱭᱫᱟ ᱞᱩᱴᱟᱹᱣ ᱞᱟᱹᱜᱤᱫ᱾ ᱚᱱᱟ ᱡᱟᱭᱜᱟ ᱛᱮ ᱵᱤᱵᱷᱤᱱᱱᱚ ᱨᱚᱠᱚᱢ ᱱᱚᱜᱼᱚᱭ ᱵᱤᱜᱚᱛᱚ ᱡᱟᱦᱟᱸ ᱵᱟᱡᱮᱴ ᱯᱮᱥ ᱦᱩᱭᱱᱟ, ᱵᱤᱵᱷᱤᱱᱱᱚ ᱨᱚᱠᱚᱢ ᱵᱷᱟᱛᱟ ᱨᱮᱱᱟᱜ ᱠᱟᱛᱷᱟᱭ ᱞᱟᱹᱭ ᱠᱮᱫᱟ, ᱵᱤᱵᱷᱤᱱᱱᱚ ᱯᱚᱨᱤᱠᱚᱞᱯᱚᱱᱟ ᱵᱤᱱ ᱵᱤᱵᱷᱤᱱᱱᱚ ᱨᱚᱠᱚᱢ ᱢᱮᱞᱟ ᱠᱷᱮᱞᱟ ᱨᱮ ᱱᱤᱭᱟᱹ ᱠᱷᱚᱨᱪᱟᱜ ᱠᱟᱱᱟ᱾ ᱱᱤᱭᱟᱹ ᱞᱟᱹᱭᱛᱮ ᱦᱚᱲ ᱫᱚ ᱠᱤᱱᱛᱩ ᱯᱚᱨᱤᱥᱮᱵᱟ ᱵᱟᱠᱚ ᱧᱟᱢ ᱫᱟᱠᱚ᱾ ᱠᱤᱱᱛᱩ ᱡᱟᱦᱟᱸᱭ ᱯᱚᱨᱤᱥᱮᱵᱟ ᱠᱚ ᱮᱢᱚᱜ ᱠᱟᱱᱟ, ᱩᱱᱠᱩ ᱩᱱᱠᱩᱣᱟᱜ ᱡᱚᱛᱷᱟᱨᱛᱷᱚ ᱥᱨᱚᱢ ᱨᱮᱱᱟᱜ ᱢᱩᱞᱞᱚ ᱵᱟᱠᱚ ᱧᱟᱢ ᱮᱫᱟ᱾ ᱚᱱᱟ ᱦᱚᱛᱮᱡ ᱛᱮ ᱡᱟᱦᱟᱸ ᱟᱨᱛᱷᱤᱠ ᱥᱚᱝᱠᱚᱴ ᱨᱮᱱᱟᱜ ᱠᱟᱛᱷᱟᱭ ᱞᱟᱹᱭ ᱦᱚᱪᱚᱭᱮᱫᱟ, ᱠᱤᱱᱛᱩ ᱱᱤᱭᱟᱹ ᱫᱚ ᱴᱷᱤᱠ ᱫᱚ ᱵᱟᱝ ᱠᱟᱱᱟ᱾ ᱮᱠᱟᱞ, ᱥᱩᱯᱨᱤᱢ ᱠᱳᱨᱴ ᱨᱮᱱᱟᱜ ᱱᱚᱣᱟ ᱨᱟᱭ ᱛᱟᱭᱱᱚᱢ, ᱱᱚᱣᱟ ᱨᱟᱭ ᱢᱟ ᱦᱟᱸᱜ ᱵᱟᱭ ᱵᱤᱨᱳᱫᱷᱤᱛᱟ ᱟᱠᱟᱫᱟ, ᱢᱮᱱᱠᱷᱟᱱ 4% ᱰᱤᱮ ᱨᱮᱱᱟᱜ ᱮ ᱜᱷᱳᱥᱚᱱᱟ ᱟᱠᱟᱫᱟ᱾ ᱚᱱᱟ ᱥᱟᱶ ᱥᱟᱶᱛᱮ ᱱᱚᱣᱟ ᱦᱚᱸᱭ ᱢᱮᱱ ᱟᱠᱟᱫᱟ ᱡᱮ ᱮᱴᱟᱜ ᱮᱴᱟᱜ ᱨᱟᱡᱽᱡᱚ ᱨᱮᱱ ᱥᱚᱨᱠᱟᱨᱤ ᱠᱚᱨᱢᱚᱪᱟᱨᱤ ᱫᱚ ᱯᱮᱱᱥᱚᱱ ᱵᱟᱠᱚ ᱧᱟᱢᱟ, ᱱᱚᱣᱟ ᱨᱟᱡᱽᱡᱚ ᱨᱮᱱ ᱠᱚ ᱧᱟᱢᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱜᱚᱝᱠᱮ, ᱡᱟᱦᱟᱸ ᱱᱚᱜᱼᱚᱭ 25% ᱡᱟᱦᱟᱸ ᱰᱤᱮ ᱡᱟᱦᱟᱸ ᱵᱟᱹᱠᱤ ᱦᱮᱱᱟᱜᱼᱟ, ᱡᱟᱦᱟᱸ ᱥᱩᱯᱨᱤᱢ ᱠᱳᱨᱴ ᱨᱟᱭ ᱮ ᱮᱢ ᱟᱠᱟᱫᱟ, ᱱᱤᱭᱟᱹ ᱫᱚ ᱦᱩᱭᱩᱜ ᱠᱟᱱᱟ 2008 ᱠᱷᱚᱱᱟᱜ 2019 ᱯᱚᱨᱡᱚᱱᱛᱚ ᱯᱚᱧᱪᱚᱢ ᱯᱮ ᱠᱚᱢᱤᱥᱚᱱ ᱨᱮᱱᱟᱜ ᱡᱟᱦᱟᱸ ᱰᱤᱮ ᱛᱟᱦᱮᱸ ᱠᱟᱱᱟ, ᱚᱱᱟ ᱨᱮᱱᱟᱜ ᱵᱟᱹᱠᱤ ᱚᱝᱥᱚ ᱠᱤᱱᱛᱩ ᱥᱩᱯᱨᱤᱢ ᱠᱳᱨᱴ ᱨᱟᱭ ᱮ ᱮᱢ ᱟᱠᱟᱫᱟ᱾ ষষ্ঠ ᱵᱮᱛᱚᱱ ᱠᱚᱢᱤᱥᱚᱱ ᱨᱮ ᱢᱟᱛᱚ ᱰᱤᱮ ᱨᱮᱱᱟᱜ ᱠᱳᱱᱳ ᱠᱟᱛᱷᱟ ᱜᱮ ᱩᱞᱞᱮᱠᱷ ᱵᱟᱹᱱᱩᱜᱼᱟ, ᱡᱟᱦᱟᱸ ᱫᱚ ᱦᱩᱭᱩᱜ ᱠᱟᱱᱟ 2019 ᱨᱩᱯᱟ ᱨᱮ ᱰᱤᱮ ᱫᱚ ᱠᱳᱱᱳ, ᱰᱤᱮ ᱵᱚᱞᱮ ᱠᱳᱱᱳ ᱡᱤᱱᱤᱥ ᱜᱮ ᱵᱟᱹᱱᱩᱜᱼᱟ᱾ ᱱᱚᱰᱮ ᱜᱮ ᱥᱚᱨᱠᱟᱨ ᱞᱟᱹᱭ ᱦᱚᱪᱚᱭᱮᱫᱟ ᱱᱤᱭᱟᱹ ᱫᱚ ᱥᱚᱨᱠᱟᱨᱤ ᱢᱤᱫᱴᱟᱝ ᱚᱱᱩᱫᱟᱱ ᱠᱟᱱᱟ, ᱥᱮ ᱰᱤᱮ ᱵᱚᱞᱮ ᱠᱳᱱᱳ ᱠᱟᱛᱷᱟ ᱵᱟᱹᱱᱩᱜᱼᱟ᱾ ᱛᱚ ᱱᱚᱰᱮ ᱡᱟᱦᱟᱸ ᱩᱱᱤ ᱞᱟᱹᱭ ᱫᱟᱭ ᱡᱮ ᱯᱮᱱᱥᱚᱱ ᱨᱮᱱᱟᱜ ᱠᱟᱛᱷᱟᱭ ᱞᱟᱹᱭ ᱦᱚᱪᱚᱭᱮᱫᱟ, ᱱᱤᱭᱟᱹ ᱫᱚ ᱯᱮᱱᱥᱚᱱ ᱢᱤᱫᱴᱟᱝ ᱟᱞᱟᱫᱟ ᱢᱤᱫᱴᱟᱝ ᱫᱤᱠ ᱠᱟᱱᱟ, ᱟᱨ ᱰᱤᱮ ᱢᱤᱫᱴᱟᱝ ᱥᱚᱨᱠᱟᱨᱤ ᱠᱚᱨᱢᱚᱪᱟᱨᱤᱭᱟᱜ ᱢᱤᱫᱴᱟᱝ ᱚᱫᱷᱤᱠᱟᱨ ᱠᱟᱱᱟ, ᱱᱤᱭᱟᱹ ᱫᱚ ᱟᱞᱟᱫᱟ ᱵᱮᱯᱟᱨ᱾ ᱵᱟᱱᱟᱨ ᱡᱤᱱᱤᱥ ᱢᱤᱫ ᱴᱷᱮᱱ ᱞᱟᱹᱭ ᱠᱟᱛᱮ ᱵᱤᱵᱷᱨᱟᱱᱛᱚ ᱜᱮ ᱪᱮᱥᱴᱟᱭᱮᱫᱟ᱾ ᱯᱮᱱᱥᱚᱱ ᱟᱞᱟᱫᱟ ᱡᱤᱱᱤᱥ ᱟᱨ ᱢᱟᱱᱮ ᱰᱤᱮ ᱟᱞᱟᱫᱟ ᱡᱤᱱᱤᱥ᱾ ᱰᱤᱮ ᱫᱚ ᱢᱤᱫᱴᱟᱝ ᱟᱭᱤᱱ ᱥᱤᱠᱨᱤᱛᱤ ᱢᱤᱫᱴᱟᱝ ᱚᱫᱷᱤᱠᱟᱨ ᱠᱟᱱᱟ, ᱞᱤᱜᱟᱞᱤ ᱤᱱᱯᱷᱳᱨᱥᱮᱵᱮᱞ ᱨᱟᱭᱤᱴ ᱠᱟᱱᱟ᱾ ᱱᱤᱭᱟᱹ ᱫᱚ ᱥᱚᱨᱠᱟᱨ ᱢᱟᱱᱮ ᱡᱟᱦᱟᱱᱟᱜ ᱜᱮ ᱞᱟᱹᱭ, ᱟᱫᱟᱞᱚᱛ ᱠᱤᱱᱛᱩ ᱞᱟᱹᱭᱫᱟ ᱡᱮ ᱥᱚᱨᱠᱟᱨᱤ ᱠᱚᱨᱢᱚᱪᱟᱨᱤ ᱨᱮᱱᱟᱜ ᱢᱤᱫᱴᱟᱝ ᱟᱭᱤᱱ ᱥᱤᱠᱨᱤᱛᱚ ᱚᱫᱷᱤᱠᱟᱨ ᱠᱟᱱ ᱛᱟᱠᱚᱣᱟ ᱰᱤᱮ᱾ ᱛᱚ ᱤᱪᱪᱷᱟᱠᱨᱤᱛᱚ ᱵᱷᱟᱵᱮ ᱦᱚᱲ ᱵᱤᱵᱷᱨᱟᱱᱛᱚ ᱞᱟᱹᱜᱤᱫ ᱮᱴᱟᱜ ᱮᱴᱟᱜ ᱡᱮᱞᱟ ᱨᱮ ᱥᱮ ᱮᱴᱟᱜ ᱮᱴᱟᱜ ᱨᱟᱡᱽᱡᱚ ᱨᱮ ᱯᱮᱱᱥᱚᱱ ᱵᱟᱠᱚ ᱮᱢᱚᱜ ᱠᱟᱱᱟ, ᱟᱞᱮ ᱫᱚᱞᱮ ᱮᱢᱚᱜ ᱠᱟᱱᱟ, ᱱᱤᱭᱟᱹ ᱠᱟᱛᱷᱟ ᱫᱚ ᱵᱤᱵᱷᱨᱟᱱᱛᱚᱠᱚᱨ ᱠᱟᱛᱷᱟ ᱠᱟᱱᱟ᱾ ᱜᱚᱝᱠᱮ, ᱱᱤᱭᱟᱹ ᱢᱟᱲᱟᱝ ᱨᱮᱦᱚᱸ ᱥᱩᱯᱨᱤᱢ ᱠᱳᱨᱴ ᱨᱟᱭ ᱮ ᱮᱢ ᱟᱠᱟᱫᱟ ᱰᱤᱮ ᱨᱮᱱᱟᱜ ᱯᱚᱡᱤᱴᱤᱵᱷ ᱫᱤᱠ ᱛᱮ ᱟᱨᱠᱤ, ᱟᱯᱮ ᱯᱮ ᱧᱟᱢ ᱢᱟ ᱱᱚᱝᱠᱟᱱᱟᱜ, ᱥᱮ ᱥᱚᱨᱠᱟᱨᱤ ᱠᱚᱨᱢᱚᱪᱟᱨᱤ ᱠᱚ ᱧᱟᱢ ᱢᱟ ᱱᱚᱝᱠᱟᱱᱟᱜ ᱠᱟᱛᱷᱟᱭ ᱢᱮᱱ ᱦᱚᱪᱚ ᱟᱠᱟᱫᱟ, ᱢᱮᱱᱠᱷᱟᱱ ᱰᱤᱮ ᱵᱟᱭ ᱮᱢ ᱟᱠᱟᱱᱟ᱾ ᱵᱤᱵᱷᱤᱱᱱᱚ ᱨᱚᱠᱚᱢ ᱯᱷᱚᱱᱫᱤ ᱯᱷᱟᱱᱫᱟᱭ ᱟᱸᱴᱟᱣ ᱟᱠᱟᱫᱟ ᱱᱚᱰᱮ ᱯᱚᱥᱪᱤᱢ ᱵᱟᱝᱞᱟ ᱥᱚᱨᱠᱟᱨ ᱥᱮ ᱢᱚᱢᱚᱛᱟ ᱵᱮᱱᱟᱨᱡᱤᱭᱟᱜ ᱥᱚᱨᱠᱟᱨ᱾ ᱪᱮᱫ ᱢᱚᱱᱮ ᱦᱩᱭᱩᱜ ᱠᱟᱱᱟ, ᱱᱤᱭᱟᱹ ᱵᱟᱨ ᱠᱤ ᱟᱯᱮ ᱚᱱᱟ ᱰᱤᱮ ᱯᱮ ᱧᱟᱢᱟ? ᱰᱤᱮ ᱡᱮᱦᱮᱛᱩ ᱥᱩᱯᱨᱤᱢ ᱠᱳᱨᱴ ᱠᱷᱚᱱᱟᱜ ᱨᱟᱭ ᱦᱩᱭ ᱠᱟᱱᱟ, ᱟᱥᱟᱭᱟᱞᱮ ᱡᱮ ᱧᱟᱢ ᱜᱮᱭᱟᱞᱮ᱾ ᱱᱤᱭᱟᱹ ᱞᱟᱦᱟ ᱨᱮᱦᱚᱸ 16ᱭ ᱢᱮ 2025 ᱢᱤᱫᱴᱟᱝ ᱚᱱᱛᱚᱨᱵᱚᱨᱛᱤᱠᱟᱞᱤᱱ ᱨᱟᱭ ᱦᱩᱭ ᱞᱮᱱᱟ, ᱡᱟᱦᱟᱸ ᱨᱮᱫᱚ ᱞᱟᱹᱭ ᱞᱮᱫᱟ ᱡᱮ 50% ᱰᱤᱮ ᱢᱤᱴᱟᱹᱣ ᱜᱮ ᱦᱩᱭᱩᱜᱼᱟ᱾ ᱛᱟᱨᱯᱚᱨᱮ ᱵᱤᱵᱷᱤᱱᱱᱚ ᱠᱚᱨᱢᱚᱪᱟᱨᱤ ᱥᱚᱝᱜᱚᱴᱷᱚᱱ ᱥᱩᱯᱨᱤᱢ ᱠᱳᱨᱴ ᱨᱮ ᱞᱟᱹᱲᱦᱟᱹᱭ ᱠᱟᱛᱮ ᱱᱚᱜᱼᱚᱭ ᱥᱮᱥ ᱨᱮ ᱡᱟᱦᱟᱸ ᱥᱩᱱᱟᱱᱤ ᱢᱟᱫᱽᱫᱷᱚᱢ ᱛᱮ ᱯᱚᱨᱯᱚᱨ 4 ᱢᱟᱥ ᱨᱮ ᱟᱹᱰᱤ ᱩᱥᱛᱟᱹᱨ ᱥᱩᱱᱟᱱᱤ ᱦᱩᱭ ᱠᱟᱱᱟ ᱮᱵᱚᱝ ᱥᱮᱥ ᱯᱚᱨᱡᱚᱱᱛᱚ ᱡᱟᱦᱟᱸ ᱨᱟᱭ ᱮ ᱜᱷᱳᱥᱚᱱᱟ ᱟᱠᱟᱫᱟ, ᱨᱟᱭ ᱨᱮ ᱯᱚᱨᱤᱥᱠᱟᱨ ᱵᱷᱟᱵᱮ ᱞᱟᱹᱭ ᱠᱟᱫᱟ ᱡᱮ ᱤᱢᱤᱰᱤᱭᱮᱴᱞᱤ ᱥᱮ ᱚᱵᱤᱞᱚᱢᱵᱮ ᱱᱤᱭᱟᱹ ᱢᱤᱴᱟᱹᱣ ᱜᱮ ᱦᱩᱭᱩᱜᱼᱟ᱾ ᱚᱵᱤᱞᱚᱢᱵᱮ ᱠᱟᱛᱷᱟ ᱨᱮᱱᱟᱜ ᱢᱟᱱᱮ ᱱᱤᱭᱟᱹ ᱜᱮ ᱛᱤᱸᱜᱩᱱ ᱠᱟᱱᱟ ᱡᱮ ᱡᱮᱫᱤᱱ ᱨᱟᱭ ᱜᱷᱳᱥᱚᱱᱟ ᱟᱠᱟᱱᱟ, ᱛᱟᱨ ᱯᱚᱨᱮᱨ ᱫᱤᱱ ᱜᱮ ᱥᱮ ᱛᱟᱨ ᱯᱚᱨᱮᱨ ᱫᱤᱱ ᱜᱮ ᱡᱟᱦᱟᱸ ᱛᱤᱱᱟᱹᱜ ᱯᱟᱣᱱᱟ ᱛᱟᱦᱮᱱ ᱠᱟᱱ ᱛᱟᱠᱚᱣᱟ, ᱚᱱᱟ ᱢᱤᱴᱟᱹᱣ ᱨᱮᱱᱟᱜ ᱠᱟᱛᱷᱟ᱾ ᱮᱵᱚᱝ ᱚᱱᱟ ᱥᱟᱶᱛᱮ ᱞᱟᱹᱭ ᱠᱟᱫᱟᱭ ᱡᱮ 6ᱭ ᱢᱟᱨᱪ ᱢᱚᱫᱽᱫᱷᱮ ᱨᱮ ᱢᱤᱫᱴᱟᱝ ᱠᱚᱢᱤᱴᱤ ᱜᱚᱴᱷᱚᱱ ᱠᱟᱛᱮ ᱛᱤᱱᱟᱹᱜ ᱜᱟᱱ ᱯᱟᱣᱱᱟ ᱵᱟᱹᱠᱤ ᱦᱮᱱᱟᱜ ᱛᱟᱠᱚᱣᱟ, ᱛᱤᱱᱟᱹᱜ ᱤᱱᱥᱴᱚᱞᱢᱮᱱᱴ ᱨᱮ ᱱᱤᱭᱟᱹ ᱮᱢ ᱦᱩᱭᱩᱜᱼᱟ, ᱱᱤᱭᱟᱹ ᱠᱤᱱᱛᱩ ᱥᱩᱯᱨᱤᱢ ᱠᱳᱨᱴ ᱠᱷᱚᱱᱟᱜ ᱜᱮ ᱢᱤᱫᱴᱟᱝ ᱯᱩᱱ ᱥᱚᱫᱚᱥᱥᱚ ᱟᱭᱤᱱᱡᱤᱵᱤ, ᱯᱨᱟᱠᱛᱚᱱ ᱟᱭᱤᱱᱡᱤᱵᱤ ᱦᱮᱱᱟᱜ ᱠᱚᱣᱟ ᱮᱵᱚᱝ ᱠᱮᱜ ᱨᱮᱱ ᱥᱚᱫᱚᱥᱥᱚ ᱦᱮᱱᱟᱜ ᱠᱚᱣᱟ᱾ ᱱᱤᱭᱟᱹ ᱞᱟᱹᱭᱛᱮ ᱠᱤᱱᱛᱩ ᱢᱤᱫᱴᱟᱝ ᱥᱩᱯᱨᱤᱢ ᱠᱳᱨᱴ ᱜᱮ ᱢᱤᱫᱴᱟᱝ ᱠᱚᱢᱤᱴᱤ ᱜᱚᱴᱷᱚᱱ ᱠᱟᱛᱮ ᱱᱤᱭᱟᱹ ᱨᱮᱱᱟᱜ ᱛᱚᱫᱟᱨᱚᱠᱤ ᱠᱟᱛᱮ ᱞᱟᱹᱭ ᱠᱟᱜ ᱠᱚᱣᱟ ᱡᱮ 6ᱭ ᱢᱟᱨᱪ ᱢᱚᱫᱽᱫᱷᱮ ᱨᱮ ᱥᱚᱨᱠᱟᱨ ᱵᱟᱲᱟᱭ ᱦᱚᱪᱚ ᱮᱵᱚᱝ 31ᱥᱮ ᱢᱟᱨᱪ ᱢᱚᱫᱽᱫᱷᱮ ᱨᱮᱜᱮ ᱱᱤᱭᱟᱹ ᱨᱮᱱᱟᱜ ᱯᱷᱟᱥᱴ ᱤᱱᱥᱴᱚᱞᱢᱮᱱᱴ ᱮᱢ ᱨᱮᱱᱟᱜ ᱠᱟᱛᱷᱟ᱾ ᱮᱵᱚᱝ ᱱᱤᱭᱟᱹ ᱠᱚ ᱠᱚᱨᱟᱣ ᱯᱚᱨᱮ ᱵᱟᱠᱤ ᱡᱟᱦᱟᱸ 75% DA ᱛᱟᱦᱮᱱ ᱠᱟᱱᱟ, ᱚᱱᱟ ᱪᱤᱠᱟᱹᱛᱮ ᱮᱢ ᱜᱟᱱᱚᱜᱼᱟ, ᱚᱱᱟ ᱠᱤᱱᱛᱩ 15 ᱮᱯᱨᱤᱞ ᱢᱚᱫᱽᱫᱷᱮ ᱨᱮᱜᱮ ᱢᱤᱫᱴᱟᱝ ᱨᱤᱯᱳᱨᱴ ᱛᱮᱭᱟᱨ ᱠᱟᱛᱮ ᱥᱩᱯᱨᱤᱢ ᱠᱳᱨᱴ ᱴᱷᱮᱱ ᱡᱚᱢᱟ ᱨᱮᱱᱟᱜ ᱠᱟᱛᱷᱟ᱾ ᱛᱟᱦᱞᱮ ᱱᱚᱜᱼᱚᱭ ᱡᱮ ᱥᱩᱯᱨᱤᱢ ᱠᱳᱨᱴ ᱢᱟᱫᱽᱫᱷᱚᱢ ᱛᱮ ᱱᱤᱱᱟᱹᱜ ᱥᱴᱮᱯ ᱵᱟᱭ ᱥᱴᱮᱯ ᱱᱤᱝᱠᱟᱹ ᱱᱤᱝᱠᱟᱹ ᱠᱟᱛᱮ ᱴᱟᱠᱟ ᱮᱢ ᱦᱩᱭᱩᱜᱼᱟ, ᱱᱤᱱᱟᱹᱜ ᱤᱱᱥᱴᱚᱞᱢᱮᱱᱴ ᱛᱮ ᱮᱢ ᱦᱩᱭᱩᱜᱼᱟ, ᱱᱤᱱᱟᱹᱜ ᱛᱟᱹᱨᱤᱠᱷ ᱢᱚᱫᱽᱫᱷᱮ ᱨᱮ ᱮᱢ ᱦᱩᱭᱩᱜᱼᱟ, ᱱᱤᱭᱟᱹ ᱡᱩᱫᱤ ᱵᱟᱭ ᱮᱢᱚᱜᱼᱟ, ᱛᱟᱦᱞᱮ ᱠᱷᱟᱱ ᱫᱚ ᱚᱠᱟ ᱴᱷᱮᱱ ᱵᱟ ᱚᱠᱟ ᱴᱷᱮᱱ ᱥᱩᱯᱨᱤᱢ ᱠᱳᱨᱴ ᱚᱵᱚᱢᱟᱱᱚᱱ ᱨᱮᱱᱟᱜ ᱢᱤᱫᱴᱟᱝ ᱵᱮᱯᱟᱨ ᱦᱩᱭᱩᱜᱼᱟ᱾ ᱛᱚ ᱟᱞᱮ ᱞᱮ ᱟᱥᱟᱜᱼᱟ ᱡᱮ ᱱᱤᱭᱟᱹ ᱥᱚᱢᱚᱭ ᱢᱚᱫᱽᱫᱷᱮ ᱨᱮᱜᱮ ᱦᱚᱭᱛᱚ ᱥᱚᱨᱠᱟᱨ ᱯᱟᱦᱴᱟ ᱠᱷᱚᱱᱟᱜ ᱱᱤᱭᱟᱹ ᱴᱟᱠᱟ ᱮᱢ ᱨᱮᱱᱟᱜ ᱵᱮᱵᱚᱥᱛᱷᱟᱭᱟ᱾ ᱡᱚᱫᱤᱭᱳ ᱥᱚᱢᱵᱷᱚᱵᱚᱱᱟ ᱠᱚᱢ ᱜᱮᱭᱟ, ᱮᱠᱷᱚᱱᱳ ᱯᱚᱨᱡᱚᱱᱛᱚ ᱡᱟᱦᱟᱸ ᱨᱟᱭ ᱜᱷᱳᱥᱚᱱᱟ ᱯᱚᱨᱮ ᱡᱟᱦᱟᱸ ᱯᱨᱚᱛᱤᱠᱨᱤᱭᱟ ᱮᱢ ᱟᱠᱟᱫᱟᱭ, ᱛᱟᱛᱮ ᱢᱚᱱᱮ ᱦᱩᱭᱩᱜ ᱠᱟᱱᱟ ᱡᱮ ᱟᱨᱚ ᱠᱤᱪᱷᱩ ᱥᱚᱢᱚᱭ ᱦᱟᱛᱟᱣᱟ ᱥᱮ ᱨᱤᱵᱷᱤᱭᱩ ᱯᱤᱴᱤᱥᱚᱱ ᱥᱮᱫ ᱪᱟᱞᱟᱣ ᱫᱟᱲᱮᱭᱟᱜᱼᱟ᱾ ᱮᱠᱟᱞ, ᱚᱱᱟ ᱠᱩᱠᱞᱤ ᱨᱮᱜᱮ ᱦᱤᱡᱩᱜ ᱠᱟᱱᱟ, ᱢᱮᱱᱠᱷᱟᱱ ᱚᱱᱟ ᱠᱩᱠᱞᱤ ᱨᱮᱱᱟᱜ ᱢᱟᱲᱟᱝ ᱨᱮ ᱢᱤᱫᱴᱮᱱ ᱠᱩᱠᱞᱤᱧ ᱫᱚᱦᱚᱭᱟ, ᱡᱩᱫᱤ ᱵᱟᱭ ᱮᱢᱟ ᱯᱮᱭᱟ ᱱᱤᱭᱟᱹ ᱵᱟᱨ ᱦᱚᱸ, ᱛᱟᱦᱞᱮ ᱟᱯᱮ ᱪᱮᱫ ᱪᱮᱫ ᱵᱮᱵᱚᱥᱛᱷᱟ ᱟᱨᱚ ᱯᱮ ᱦᱟᱛᱟᱣᱟ? ᱜᱚᱝᱠᱮ, ᱱᱚᱰᱮ ᱢᱤᱫᱴᱟᱝ ᱠᱟᱛᱷᱟᱧ ᱞᱟᱹᱭ ᱠᱮᱫᱟ ᱡᱮ ᱥᱚᱨᱠᱟᱨᱤ ᱠᱚᱨᱢᱚᱪᱟᱨᱤ ᱡᱟᱦᱟᱸᱭ ᱦᱮᱱᱟᱜ ᱠᱚᱣᱟ, ᱥᱚᱨᱠᱟᱨ ᱪᱟᱹᱞᱩ ᱞᱟᱹᱜᱤᱫ ᱢᱩᱞ ᱪᱟᱞᱤᱠᱟ ᱥᱚᱠᱛᱤ ᱠᱟᱱᱟ ᱠᱚ ᱱᱩᱠᱩ ᱥᱚᱨᱠᱟᱨᱤ ᱠᱚᱨᱢᱚᱪᱟᱨᱤ᱾ ᱵᱤᱵᱷᱤᱱᱱᱚ ᱫᱚᱯᱛᱚᱨ ᱨᱮᱵᱚᱱ ᱧᱮᱞ ᱟᱠᱟᱫᱟ ᱡᱮ ᱱᱮᱛᱟᱨ ᱠᱟᱹᱢᱤ ᱵᱟᱝ ᱦᱩᱭᱩᱜ ᱠᱟᱱᱟ᱾ ᱢᱤᱫᱴᱟᱝ ᱢᱤᱫᱴᱟᱝ ᱠᱚᱨᱢᱚᱪᱟᱨᱤ ᱡᱮᱦᱮᱛᱩ ᱵᱤᱜᱚᱛᱚ ᱠᱚᱭᱮᱠ ᱵᱚᱪᱷᱚᱨ ᱨᱮ ᱱᱤᱭᱳᱜ ᱟᱹᱰᱤ ᱠᱚᱢ ᱦᱩᱭ ᱟᱠᱟᱱᱟ, ᱥᱮ ᱦᱩᱭ ᱜᱮ ᱵᱟᱝ ᱦᱩᱭ ᱟᱠᱟᱱᱟ, ᱡᱟᱦᱟᱸ ᱛᱤᱱᱟᱹᱜ ᱦᱩᱭ ᱟᱠᱟᱱᱟ ᱥᱚᱪᱪᱷᱚ ᱵᱷᱟᱵᱮ ᱵᱟᱝ ᱦᱩᱭ ᱟᱠᱟᱱᱟ᱾ ᱮᱠᱷᱚᱱᱳ 6.5 ᱞᱚᱠᱠᱷᱚ ᱥᱩᱱᱱᱚ ᱯᱚᱫ ᱦᱮᱱᱟᱜᱼᱟ᱾ ᱮᱵᱚᱝ ᱮᱠᱷᱚᱱ ᱡᱟᱦᱟᱸ ᱛᱤᱱᱟᱹᱜ ᱥᱚᱨᱠᱟᱨᱤ ᱠᱚᱨᱢᱚᱪᱟᱨᱤ ᱠᱚ ᱠᱟᱹᱢᱤᱭᱮᱫᱟ, ᱩᱱᱠᱩ ᱢᱤᱫ ᱢᱤᱫᱴᱟᱝ ᱠᱚᱨᱢᱚᱪᱟᱨᱤ ᱚᱱᱛᱚᱛᱚ ᱯᱩᱱ ᱢᱚᱬᱮ ᱦᱚᱲ ᱨᱮᱱᱟᱜ ᱞᱳᱰ ᱦᱟᱛᱟᱣ ᱠᱟᱛᱮ ᱠᱚ ᱠᱟᱹᱢᱤᱭᱮᱫᱟ, ᱚᱛᱤᱨᱤᱠᱛᱚ ᱠᱚ ᱠᱟᱹᱢᱤᱭᱮᱫᱟ᱾ ᱥᱚᱨᱠᱟᱨ ᱡᱩᱫᱤ ᱵᱟᱭ ᱮᱢᱚᱜᱼᱟ, ᱛᱟᱦᱞᱮ ᱡᱩᱫᱤ ᱥᱚᱨᱠᱟᱨᱤ ᱠᱚᱨᱢᱚᱪᱟᱨᱤ ᱛᱮᱦᱮᱧ ᱞᱟᱹᱲᱦᱟᱹᱭ ᱢᱟᱫᱽᱫᱷᱚᱢ ᱛᱮ ᱟᱭᱤᱱᱤ ᱥᱤᱠᱨᱤᱛᱤ ᱠᱚ ᱧᱟᱢ ᱠᱟᱫᱟ ᱮᱵᱚᱝ ᱥᱩᱯᱨᱤᱢ ᱠᱳᱨᱴ ᱦᱚᱸ ᱱᱤᱭᱟᱹ ᱯᱚᱠᱠᱷᱚ ᱜᱮ ᱨᱟᱭ ᱮ ᱮᱢ ᱠᱟᱫᱟ, ᱛᱟᱦᱞᱮ ᱡᱩᱫᱤ ᱵᱟᱭ ᱮᱢᱚᱜᱼᱟ, ᱛᱟᱦᱞᱮ ᱥᱚᱨᱠᱟᱨᱤ ᱠᱚᱨᱢᱚᱪᱟᱨᱤ ᱢᱤᱫ ᱥᱟᱶᱛᱮ ᱟᱬᱜᱚ ᱠᱟᱛᱮ ᱡᱩᱫᱤ ᱨᱟᱥᱛᱟ ᱨᱮᱠᱚ ᱯᱨᱚᱛᱤᱵᱟᱫ ᱟᱠᱚ, ᱨᱟᱥᱛᱟ ᱨᱮᱱᱟᱜ ᱞᱟᱹᱲᱦᱟᱹᱭ ᱨᱮᱠᱚ ᱟᱬᱜᱚᱱᱟ, ᱛᱟᱦᱞᱮ ᱠᱷᱟᱱ ᱫᱚ ᱥᱚᱨᱠᱟᱨ ᱠᱤᱱᱛᱩ ᱚᱪᱚᱞᱚᱜᱼᱟ᱾ ᱱᱤᱭᱟᱹ ᱨᱮᱱᱟᱜ ᱯᱨᱚᱛᱤᱵᱟᱫ ᱞᱟᱹᱭ ᱛᱮᱜᱮ ᱵᱤᱵᱷᱤᱱᱱᱚ ᱠᱚᱨᱢᱚᱪᱟᱨᱤ ᱥᱚᱝᱜᱚᱴᱷᱚᱱ ᱱᱤᱭᱟᱹ ᱨᱮᱱᱟᱜ ᱵᱤᱠᱚᱞᱯᱚ ᱠᱚ ᱪᱤᱱᱛᱟᱹ ᱵᱷᱟᱵᱽᱱᱟᱭᱮᱫᱟ᱾ ᱥᱚᱝᱜᱨᱟᱢᱤ ᱡᱳᱣᱛᱷᱚ ᱢᱚᱧᱪᱚ ᱯᱟᱦᱴᱟ ᱠᱷᱚᱱᱟᱜ ᱦᱚᱸ ᱦᱚᱲ ᱴᱷᱮᱱ ᱠᱤᱱᱛᱩ ᱱᱤᱭᱟᱹ ᱜᱮ ᱵᱟᱨᱛᱟ ᱞᱟᱹᱭ ᱦᱩᱭᱩᱜ ᱠᱟᱱᱟ ᱡᱮ ᱥᱚᱨᱠᱟᱨ ᱚᱵᱤᱞᱚᱢᱵᱮ ᱡᱩᱫᱤ ᱱᱤᱭᱟᱹ ᱵᱟᱭ ᱢᱮᱴᱟᱣᱟ, ᱛᱟᱦᱞᱮ ᱠᱤᱱᱛᱩ ᱨᱟᱥᱛᱟ ᱨᱮ ᱟᱬᱜᱚ ᱦᱩᱭᱩᱜᱼᱟ᱾ ᱮᱵᱚᱝ ᱚᱯᱷᱤᱥᱤᱭᱟᱞᱤ ᱵᱷᱟᱵᱮ ᱥᱚᱝᱜᱨᱟᱢᱤ ᱡᱳᱣᱛᱷᱚ ᱢᱚᱧᱪᱚ ᱟᱜᱟᱢᱤ ᱨᱚᱵᱤᱵᱟᱨ ᱦᱤᱞᱳᱜ ᱥᱩᱵᱳᱫᱷ ᱢᱚল্লিক ᱥᱠᱚᱭᱟᱨ ᱠᱷᱚᱱᱟᱜ ᱨᱟᱱᱤ ᱨᱟᱥᱢᱚᱱᱤ ᱨᱳᱰ ᱯᱚᱨᱡᱚᱱᱛᱚ ᱢᱤᱫᱴᱟᱝ ᱵᱤᱠᱠᱷᱳᱵᱷ ᱢᱤᱪᱷᱤᱞᱮ ᱠᱚᱨᱟᱣ ᱮᱫᱟ, ᱡᱮ ᱨᱟᱥᱛᱟ ᱨᱮᱱᱟᱜ ᱞᱟᱹᱲᱦᱟᱹᱭ ᱨᱮᱱᱟᱜ ᱟᱬᱜᱚᱱ ᱠᱟᱱᱟᱭ᱾ ᱥᱚᱨᱠᱟᱨ ᱡᱩᱫᱤ ᱮᱨ ᱯᱚᱨ ᱦᱚᱸ ᱡᱩᱫᱤ ᱱᱤᱭᱟᱹ ᱵᱤᱞᱚᱢᱵᱚᱭᱟᱭ ᱥᱮ ᱵᱟᱭ ᱮᱢᱚᱜᱼᱟ ᱥᱮ ᱡᱟᱦᱟᱱᱟᱜ ᱜᱮ ᱜᱩᱲᱤᱢᱩᱥᱤ ᱠᱚᱨᱟᱣᱟ, ᱛᱟᱦᱞᱮ ᱵᱤᱵᱷᱤᱱᱱᱚ ᱥᱚᱨᱠᱟᱨᱤ ᱠᱚᱨᱢᱚᱪᱟᱨᱤ ᱥᱚᱝᱜᱚᱴᱷᱚᱱ ᱥᱚᱨᱠᱟᱨ ᱠᱚ ᱚᱪᱚᱞ ᱜᱚᱫ ᱠᱟᱭᱟ᱾ ᱥᱚᱨᱠᱟᱨ ᱚᱪᱚᱞ ᱠᱟᱛᱮ ᱟᱜᱟᱢᱤ ᱫᱤᱱ ᱡᱮᱦᱮᱛᱩ 26 ᱨᱮᱱᱟᱜ ᱵᱷᱳᱴ ᱦᱤᱡᱩᱜ ᱠᱟᱱᱟ, ᱛᱚ ᱥᱚᱨᱠᱟᱨ ᱵᱟᱭ ᱮᱢ ᱞᱮᱠᱷᱟᱱ ᱥᱚᱨᱠᱟᱨ ᱯᱟᱞᱴᱟᱣ ᱨᱮᱱᱟᱜ ᱫᱟᱲᱮ ᱦᱚᱸ ᱠᱤᱱᱛᱩ ᱱᱩᱠᱩ ᱥᱚᱨᱠᱟᱨᱤ ᱠᱚᱨᱢᱚᱪᱟᱨᱤ ᱦᱮᱱᱟᱜ ᱛᱟᱠᱚᱣᱟ᱾ ᱮᱠᱟᱞ᱾ ᱜᱚᱢᱠᱮ, ᱢᱤᱫᱴᱮᱱ ᱠᱟᱛᱷᱟ ᱦᱟᱸᱜ ᱜᱟᱯᱟᱞᱢᱟᱨᱟᱣ ᱛᱮᱜᱮ ᱨᱟᱠᱟᱵ ᱦᱮᱡ ᱮᱱᱟ, ᱟᱢ ᱦᱚᱸᱢ ᱞᱟᱹᱭ ᱠᱮᱫ ᱜᱮᱭᱟ ᱡᱮ ᱢᱤᱫᱴᱮᱱ ᱠᱚᱢᱤᱴᱤ ᱜᱚᱴᱷᱚᱱᱚᱜ ᱠᱟᱱᱟ, ᱚᱱᱟ ᱠᱚᱢᱤᱴᱤ ᱵᱟᱠᱷᱨᱟ ᱛᱮᱦᱚᱸ ᱢᱤᱫᱴᱮᱱ ᱯᱨᱚᱛᱤᱠᱨᱤᱭᱟᱭ ᱮᱢ ᱠᱟᱫᱟ ᱢᱩᱠᱷᱭᱚᱢᱚᱱᱛᱨᱤ᱾ ᱚᱱᱟ ᱫᱚ ᱦᱩᱭᱩᱜ ᱠᱟᱱᱟ ᱡᱮ ᱱᱚᱣᱟ ᱨᱟᱡᱽᱡᱚ ᱨᱮᱱ ᱚᱠᱚᱭ ᱦᱚᱸ ᱵᱟᱹᱱᱩᱜ ᱠᱚᱣᱟ, ᱮᱴᱟᱜ ᱮᱴᱟᱜ ᱨᱮᱱ ᱢᱮᱱᱟᱜ ᱠᱚᱣᱟ, ᱥᱩᱯᱨᱤᱢ ᱠᱳᱨᱴ ᱨᱮᱱ ᱡᱟᱦᱟᱸᱭ ᱮᱠᱥ ᱡᱟᱡᱽ ᱠᱚ ᱢᱮᱱᱟᱜ ᱠᱚᱣᱟ ᱥᱮ ᱟᱨᱦᱚᱸ ᱮᱴᱟᱜ ᱨᱮᱱ ᱢᱮᱱᱟᱜ ᱠᱚᱣᱟ, ᱢᱮᱱᱠᱷᱟᱱ ᱱᱚᱣᱟ ᱨᱟᱡᱽᱡᱚ ᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱱᱚᱣᱟ ᱨᱮ ᱟᱢ ᱪᱮᱫ ᱤᱝᱜᱤᱛ ᱮᱢ ᱧᱟᱢ ᱮᱫᱟ? ᱱᱤᱭᱟᱹ ᱫᱚ ᱤᱝᱜᱤᱛ ᱵᱚᱞᱛᱮ ᱪᱮᱫᱠᱟ, ᱨᱟᱡᱽᱡᱚ ᱥᱚᱨᱠᱟᱨ ᱵᱤᱵᱷᱤᱱᱱᱚ ᱥᱚᱢᱚᱭ ᱨᱮ ᱟᱡ ᱡᱟᱦᱟᱸ ᱯᱨᱚᱛᱤᱪᱷᱚᱵᱤ ᱛᱮᱭᱟᱨ ᱠᱟᱫᱟ ᱡᱚᱱᱚ ᱥᱚᱢᱚᱠᱠᱷᱚ ᱨᱮ ᱥᱮ ᱟᱫᱟᱞᱚᱛ ᱨᱮ, ᱛᱟᱛᱮ ᱦᱚᱭᱛᱚ ᱥᱩᱯᱨᱤᱢ ᱠᱳᱨᱴ ᱱᱤᱭᱟᱹ ᱵᱷᱚᱨᱥᱟ ᱵᱟᱭ ᱧᱟᱢ ᱮᱫᱟ᱾ ᱱᱚᱰᱮ ᱡᱟᱦᱟᱸ ᱥᱚᱨᱠᱟᱨᱤ ᱠᱚᱨᱢᱚᱪᱟᱨᱤ ᱠᱚ ᱦᱮᱱᱟᱜ ᱠᱚᱣᱟ ᱥᱮ ᱩᱪᱪᱚ ᱟᱫᱷᱤᱠᱟᱨᱤᱠ ᱠᱚ ᱦᱮᱱᱟᱜ ᱠᱚᱣᱟ, ᱯᱨᱚᱥᱟᱥᱚᱱ ᱡᱟᱦᱟᱸᱭ ᱠᱚ ᱪᱟᱹᱞᱩᱭᱮᱫᱟ, ᱩᱱᱠᱩ ᱵᱟᱭ ᱫᱚᱦᱚ ᱠᱟᱜ ᱠᱚᱣᱟ᱾ ᱚᱱᱟ ᱵᱚᱫᱚᱞ ᱛᱮ ᱟᱫᱟᱞᱚᱛ ᱨᱮᱱ ᱡᱟᱦᱟᱸᱭ ᱯᱨᱟᱠᱛᱚᱱ ᱵᱤᱪᱟᱨᱯᱚᱛᱤ ᱦᱮᱱᱟᱜ ᱠᱚᱣᱟ, ᱩᱱᱠᱩᱭ ᱫᱚᱦᱚ ᱟᱠᱟᱫ ᱠᱚᱣᱟ᱾ ᱛᱚ ᱱᱤᱥᱪᱚᱭ ᱡᱩᱫᱤ ᱥᱮᱨᱚᱠᱚᱢ ᱢᱚᱱᱮ ᱠᱮᱭᱟᱭ ᱥᱩᱯᱨᱤᱢ ᱠᱳᱨᱴ, ᱛᱟᱦᱚᱞᱮ ᱠᱷᱟᱱ ᱫᱚ ᱨᱟᱡᱽᱡᱚ ᱥᱚᱨᱠᱟᱨ ᱨᱮᱱ ᱢᱤᱫᱴᱟᱝ ᱯᱨᱚᱛᱤᱱᱤᱫᱷᱤ ᱫᱚᱦᱚ ᱠᱟᱛᱮ, ᱠᱤᱱᱛᱩ ᱨᱟᱡᱽᱡᱚ ᱥᱚᱨᱠᱟᱨᱟᱜ ᱡᱟᱦᱟᱸ ᱠᱟᱨᱡᱚᱠᱚᱞᱟᱯ ᱦᱮᱱᱟᱜ ᱛᱟᱭᱟ, ᱛᱟᱛᱮ ᱦᱚᱭᱛᱚ ᱱᱚᱰᱮ ᱩᱱᱟᱹᱜ ᱵᱷᱚᱨᱥᱟ ᱵᱟᱭ ᱧᱟᱢᱮᱫ ᱛᱮ ᱦᱚᱭᱛᱚ ᱥᱩᱯᱨᱤᱢ ᱠᱳᱨᱴ ᱨᱮᱱ ᱵᱤᱪᱟᱨᱯᱚᱛᱤ ᱜᱮ, ᱯᱨᱟᱠᱛᱚᱱ ᱵᱤᱪᱟᱨᱯᱚᱛᱤ ᱜᱮ ᱠᱤᱱᱛᱩ ᱱᱤᱭᱟᱹ ᱠᱚᱢᱤᱴᱤ ᱨᱮ ᱫᱚᱦᱚ ᱠᱟᱛᱮ ᱱᱤᱭᱟᱹ ᱨᱟᱡᱽᱡᱚ ᱥᱚᱨᱠᱟᱨ ᱨᱮ ᱪᱟᱯ ᱮ ᱮᱢ ᱠᱟᱣᱫᱮᱭᱟ ᱡᱮ ᱟᱢ ᱱᱤᱭᱟᱹ ᱚᱵᱤᱞᱚᱢᱵᱮ ᱵᱮᱵᱚᱥᱛᱷᱟᱭ ᱢᱮ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱥᱳᱭᱞᱚᱢᱟᱱ ᱢᱟᱱᱰᱤ ᱜᱚᱢᱠᱮ ᱫᱩᱨᱜᱟᱯᱩᱨ ᱠᱷᱚᱱᱟᱜ᱾ ᱰᱤᱮ ᱢᱟᱢᱞᱟ ᱡᱟᱦᱟᱸ 10 ᱵᱚᱪᱷᱚᱨ ᱫᱷᱩᱨᱤᱭᱟᱹ ᱠᱚ ᱞᱟᱹᱲᱦᱟᱹᱭ ᱠᱟᱱ ᱫᱚ ᱥᱚᱨᱠᱟᱨᱤ ᱠᱚᱨᱢᱚᱪᱟᱨᱤ ᱠᱚ, ᱱᱚᱣᱟ ᱨᱮᱱ ᱜᱮ ᱢᱤᱫ ᱥᱚᱦᱚᱡᱳᱫᱽᱫᱷᱟ ᱠᱟᱱᱟᱭ, ᱢᱮᱱᱮᱫ ᱫᱚ ᱥᱚᱸᱜᱮ ᱛᱮᱱ ᱞᱟᱹᱲᱦᱟᱹᱭᱤᱭᱟᱹ ᱠᱟᱱᱟᱭ᱾ ᱟᱫᱚ ᱟᱵᱚ ᱧᱮᱞ ᱨᱮᱱᱟᱜ ᱢᱮᱱᱟᱜᱼᱟ, ᱥᱟᱱᱟᱢ ᱦᱚᱲ ᱜᱮ ᱧᱮᱞ ᱨᱮᱱᱟᱜ ᱢᱮᱱᱟᱜᱼᱟ ᱡᱮ ᱯᱚᱥᱪᱤᱢ ᱵᱟᱝᱞᱟ ᱥᱚᱨᱠᱟᱨ, ᱢᱩᱠᱷᱭᱚᱢᱚᱱᱛᱨᱤ ᱢᱚᱢᱚᱛᱟ ᱵᱮᱱᱟᱨᱡᱤᱭᱟᱜ ᱡᱟᱦᱟᱸ ᱥᱚᱨᱠᱟᱨ ᱪᱟᱹᱞᱩᱜ ᱠᱟᱱᱟ, ᱩᱱᱫᱤᱱ ᱫᱷᱩᱨᱤᱭᱟᱹ ᱱᱩᱠᱩ ᱠᱚᱨᱢᱚᱪᱟᱨᱤ ᱩᱱᱫᱤᱱ ᱫᱷᱩᱨᱤᱭᱟᱹ ᱠᱚ ᱵᱤᱵᱷᱤᱱᱱᱚ ᱵᱷᱟᱵᱽ ᱛᱮᱠᱚ ᱞᱟᱹᱲᱦᱟᱹᱭ ᱟᱠᱟᱫᱟ, ᱢᱮᱱᱠᱷᱟᱱ ᱱᱤᱛ ᱯᱚᱨᱡᱚᱱᱛᱚ ᱰᱤᱮ ᱟᱠᱚ, ᱯᱨᱟᱯᱯᱚ ᱰᱤᱮ ᱛᱟᱠᱚ, ᱚᱱᱟ ᱴᱷᱤᱠ ᱴᱷᱟᱠ ᱵᱟᱝ ᱠᱚ ᱧᱟᱢ ᱟᱠᱟᱫᱟ᱾ ᱟᱫᱚ ᱧᱮᱞ ᱨᱮᱱᱟᱜ ᱠᱟᱱᱟ, ᱱᱤᱭᱟᱹ ᱵᱟᱨ ᱥᱩᱯᱨᱤᱢ ᱠᱳᱨᱴ ᱨᱮᱱᱟᱜ ᱡᱟᱦᱟᱸ ᱨᱟᱭ, ᱱᱚᱣᱟ ᱨᱟᱭ ᱛᱤᱱᱟᱹᱜ ᱜᱟᱱ ᱤᱢᱯᱞᱤᱢᱮᱱᱴ ᱦᱩᱭᱩᱜ ᱠᱟᱱᱟ, ᱢᱟᱱᱟᱣ ᱮᱫᱟᱭ ᱥᱮ ᱵᱟᱭ ᱢᱟᱱᱟᱣ ᱮᱫᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱦᱮᱸ, ᱟᱨ ᱢᱤᱫᱴᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚᱯᱮ ᱧᱮᱞᱮᱫ ᱛᱟᱵᱚᱱᱟ ᱩᱱᱠᱩ ᱫᱚ ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱛᱟᱵᱚᱱ ᱯᱮ ᱤᱭᱩᱴᱤᱭᱩᱵ ᱨᱮ ᱡᱟᱦᱟᱸᱭ ᱯᱮ ᱧᱮᱞᱮᱫ ᱛᱟᱵᱚᱱᱟ, ᱯᱷᱮᱥᱵᱩᱠ ᱨᱮ ᱡᱟᱦᱟᱸᱭ ᱯᱮ ᱧᱮᱞᱮᱫ ᱛᱟᱵᱚᱱᱟ ᱩᱱᱠᱩ ᱫᱚ ᱯᱷᱚᱞᱳᱭ ᱛᱟᱵᱚᱱ ᱯᱮ᱾ ᱜᱚᱢᱠᱮ, ᱢᱟ ᱮᱱᱠᱷᱟᱱ ᱢᱩᱪᱟᱹᱫ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ ᱜᱮ᱾